ᱡᱚᱛᱚ ᱠᱚ ᱡᱤᱥᱩ ᱢᱟᱨᱟᱝ, ᱤᱧ ᱫᱚ ᱯᱟᱥᱴᱚᱨ ᱡᱚᱱ ᱢᱩᱨᱢᱩ᱾ ᱛᱮᱦᱮᱧ ᱤᱥᱚᱨᱟᱜ ᱠᱟᱛᱷᱟ ᱠᱷᱚᱡ ᱟᱯᱮ ᱠᱚ ᱥᱟᱶᱛᱮ ᱵᱚᱱ ᱪᱮᱫᱟ ᱥᱮ ᱛᱮᱦᱮᱧ ᱤᱥᱚᱨ ᱵᱟᱵᱟ ᱟᱵᱚᱭ ᱜᱚᱲᱚ ᱟᱵᱚᱱ ᱢᱟ, ᱡᱮᱢᱚᱱ ᱵᱚᱱ ᱵᱩᱡᱷᱟᱹᱣ ᱤᱥᱚᱨᱟᱜ ᱠᱟᱛᱷᱟ ᱟᱵᱚ ᱠᱚ ᱞᱟᱹᱜᱤᱫ ᱫᱚ ᱪᱮᱫ ᱠᱟᱱᱟ᱾ ᱪᱟᱞᱟᱣᱮᱱ ᱥᱚᱢᱚᱭ ᱨᱮ, ᱯᱟᱨᱚᱢᱮᱱ ᱥᱚᱢᱚᱭ ᱨᱮ ᱟᱹᱰᱤ ᱩᱛᱟᱹᱨ ᱠᱟᱛᱷᱟ ᱠᱚ ᱟᱵᱚ ᱫᱚᱵᱚᱱ ᱪᱮᱫ ᱠᱟᱫᱟ᱾ ᱟᱨ ᱤᱧ ᱯᱟᱹᱛᱭᱟᱹᱜ ᱠᱟᱱᱟ ᱡᱮ ᱱᱚᱣᱟ ᱦᱩᱰᱤᱧ ᱦᱟᱯᱛᱟ ᱨᱮ ᱵᱟᱨ ᱫᱚᱢ ᱚᱠᱟᱴᱟᱜ ᱵᱟᱭᱵᱮᱞ ᱥᱴᱟᱰᱤ ᱪᱟᱞᱟᱜ ᱠᱟᱱ, ᱵᱟᱭᱵᱮᱞ ᱨᱮᱭᱟᱜ ᱠᱟᱛᱷᱟ ᱠᱚᱵᱚᱱ ᱪᱮᱫ ᱮᱫ ᱠᱟᱱ, ᱱᱚᱣᱟ ᱦᱚᱛᱮ ᱛᱮ ᱡᱟᱹᱨᱩᱲ ᱟᱯᱮ ᱡᱚᱛᱚ ᱦᱚᱲ, ᱡᱟᱦᱟᱸ ᱛᱤᱨᱮᱜᱮ ᱢᱚᱠᱟ ᱯᱮ ᱧᱟᱢ ᱫᱟ, ᱡᱟᱦᱟᱸ ᱛᱤᱨᱮᱜᱮ ᱯᱮ ᱚᱯᱥᱚᱨᱚᱜ ᱠᱟᱱᱟ, ᱤᱥᱚᱨᱟᱜ ᱠᱟᱛᱷᱟ ᱠᱷᱚᱡ ᱯᱮ ᱪᱮᱫ ᱫᱟ ᱟᱨ ᱞᱟᱵᱷ ᱟᱱᱟᱜ ᱦᱩᱭᱩᱜ ᱛᱟᱯᱮᱭᱟ, ᱦᱩᱭᱩᱜ ᱠᱟᱱ ᱛᱟᱯᱮᱭᱟ, ᱱᱚᱣᱟ ᱞᱮ ᱟᱥᱚᱜ ᱠᱟᱱᱟ᱾ ᱟᱫᱚ ᱫᱮᱞᱟ ᱢᱟᱲᱟᱝ ᱨᱮᱵᱚᱱ ᱠᱚᱭᱟ ᱟᱨ ᱛᱮᱦᱮᱧᱟᱜ ᱵᱟᱭᱵᱮᱞ ᱥᱴᱟᱰᱤ ᱨᱮ ᱥᱮ ᱤᱥᱚᱨᱟᱜ ᱠᱟᱛᱷᱟ ᱥᱮᱫ ᱵᱚᱱ ᱧᱮᱞᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱟᱹᱰᱤ ᱱᱤᱫᱷᱟᱹᱱ ᱥᱮᱞᱮᱫ ᱟᱢ ᱥᱟᱢᱟᱝ ᱨᱮᱞᱮ ᱦᱤᱡᱩᱜ ᱠᱟᱱᱟ, ᱰᱚᱵᱚᱜ ᱟᱢ ᱠᱟᱱᱟᱞᱮ᱾ ᱮᱱᱛᱮ ᱟᱢ ᱫᱚ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ ᱠᱟᱱᱟᱢ᱾ ᱟᱨ ᱱᱤᱭᱟᱹ ᱠᱚ ᱫᱤᱱ ᱨᱮ ᱟᱞᱮ ᱢᱤᱢᱤᱫ ᱠᱚ ᱥᱟᱶᱛᱮ ᱟᱢᱮᱢ ᱛᱟᱦᱮᱸ ᱟᱠᱟᱱᱟ᱾ ᱟᱨ ᱡᱚᱛᱚ ᱞᱮᱠᱟᱱᱟᱜ ᱢᱩᱥᱠᱤᱞ ᱚᱠᱛᱮ ᱨᱮ ᱟᱢ ᱱᱚᱣᱟᱢ ᱟᱴᱠᱟᱨ ᱚᱪᱚ ᱟᱠᱟᱫ ᱞᱮᱭᱟᱢ ᱡᱮ ᱟᱢᱟᱜ ᱴᱷᱟᱹᱭ ᱟᱨ ᱟᱢᱟᱜ ᱫᱟᱭᱟ ᱨᱮᱱᱟᱜ ᱛᱤ ᱫᱚ ᱟᱞᱮᱭᱟᱜ ᱥᱟᱱᱟᱢ ᱞᱮᱠᱟᱱᱟᱜ ᱯᱚᱨᱤᱥᱛᱷᱤᱛᱤ ᱨᱮ ᱛᱟᱦᱮᱸ ᱠᱟᱱ ᱜᱮᱭᱟ᱾ ᱡᱟᱹᱨᱩᱲ ᱟᱫᱚᱢ ᱡᱚᱠᱷᱮᱡ ᱯᱟᱥᱮᱡ ᱡᱤᱱᱤᱥ ᱠᱚᱫᱚ ᱠᱚᱱᱴᱨᱳᱞ ᱨᱮ ᱵᱟᱝ ᱛᱟᱦᱮᱸ ᱠᱟᱱᱟ, ᱢᱮᱱᱠᱷᱟᱱ ᱯᱨᱚᱵᱷᱩ, ᱟᱢ ᱫᱚ ᱠᱚᱱᱴᱨᱳᱞ ᱠᱷᱚᱡ ᱵᱟᱦᱨᱮ ᱫᱚ ᱵᱟᱢ ᱛᱟᱦᱮᱸ ᱠᱟᱱᱟ, ᱟᱢ ᱫᱚ ᱥᱟᱱᱟᱢ ᱡᱤᱱᱤᱥᱮᱢ ᱥᱟᱢᱵᱲᱟᱣ ᱟᱠᱟᱫ ᱛᱟᱦᱮᱱᱟ᱾ ᱯᱨᱚᱵᱷᱩ, ᱟᱢᱟᱜ ᱥᱚᱢᱚᱭ ᱨᱮ ᱟᱢᱟᱜ ᱦᱟᱦᱟᱲᱟ ᱠᱟᱹᱢᱤ ᱠᱚᱞᱮ ᱧᱮᱞ ᱟᱠᱟᱫᱟ ᱟᱨ ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ, ᱢᱟᱱ ᱟᱨ ᱤᱡᱽᱡᱚᱛ ᱞᱮ ᱮᱢᱟᱢ ᱠᱟᱱᱟ᱾ ᱫᱩᱞᱟᱹᱲᱤᱭᱟᱹ ᱯᱨᱚᱵᱷᱩ, ᱛᱮᱦᱮᱧ ᱟᱨ ᱢᱤᱫ ᱫᱚᱢ ᱟᱭᱢᱟ ᱫᱤᱱ ᱵᱟᱫ ᱱᱚᱣᱟ ᱪᱮᱱᱮᱞ ᱦᱚᱛᱮ ᱛᱮ ᱟᱢᱟᱜ ᱠᱟᱛᱷᱟ ᱠᱚ ᱟᱸᱡᱚᱢ ᱞᱟᱹᱜᱤᱫ ᱛᱮᱞᱮ ᱡᱟᱨᱣᱟ ᱟᱠᱟᱱᱟ᱾ ᱟᱨ ᱯᱨᱚᱵᱷᱩ, ᱞᱮ ᱱᱮᱦᱚᱨᱟᱢ ᱠᱟᱱᱟ ᱡᱮ ᱪᱮᱫ ᱞᱮᱠᱟ ᱯᱟᱨᱚᱢᱮᱱ ᱫᱤᱱ ᱠᱚᱨᱮ ᱟᱞᱮ ᱠᱚ ᱛᱩᱞᱩᱡ ᱮᱢ ᱛᱟᱦᱮᱸ ᱠᱟᱱᱟ, ᱟᱢᱟᱜ ᱠᱟᱛᱷᱟ ᱠᱚ ᱵᱩᱡᱷᱟᱹᱣ ᱨᱮ ᱪᱤᱫ ᱨᱮᱢ ᱜᱚᱲᱚᱣᱟᱫ ᱞᱮ ᱛᱟᱦᱮᱱᱟᱢ, ᱛᱤᱦᱤᱧ ᱦᱚᱸ ᱯᱨᱚᱵᱷᱩ ᱟᱞᱮᱢ ᱜᱚᱲᱚ ᱞᱮᱭᱟ᱾ ᱟᱨ ᱡᱮᱢᱚᱱ ᱟᱢᱟᱜ ᱢᱟᱨᱥᱟᱞ ᱞᱮ ᱧᱮᱞ ᱧᱟᱢ, ᱱᱚᱣᱟ ᱫᱷᱟᱹᱨᱛᱤ ᱨᱮᱭᱟᱜ ᱡᱤᱭᱚᱱ ᱨᱮ ᱪᱮᱫ ᱞᱮᱠᱟᱛᱮ ᱞᱟᱦᱟ ᱦᱩᱭᱩᱜ ᱛᱟᱞᱮᱭᱟ, ᱪᱮᱫ ᱞᱮᱠᱟᱛᱮ ᱟᱢᱟᱜ ᱥᱟᱱᱟ ᱯᱩᱨᱟᱹᱣ ᱦᱩᱭᱩᱜ ᱛᱟᱞᱮᱭᱟ, ᱚᱱᱟ ᱞᱟᱹᱜᱤᱫ ᱛᱮ ᱟᱨ ᱵᱟᱹᱲᱛᱤ ᱧᱚᱜ ᱞᱮ ᱠᱩᱨᱩᱢᱩᱴᱩ ᱫᱟᱲᱮᱭᱟᱜ᱾ ᱜᱚᱲᱚ ᱟᱞᱮ ᱢᱮ ᱯᱨᱚᱵᱷᱩ᱾ ᱟᱞᱮᱭᱟᱜ ᱥᱟᱱᱟᱢ ᱞᱮᱠᱟᱱᱟᱜ ᱨᱩᱣᱟᱹ ᱦᱟᱹᱥᱩ ᱠᱚ ᱟᱢᱮᱢ ᱵᱟᱰᱟᱭᱟ᱾ ᱯᱨᱚᱵᱷᱩ, ᱵᱩᱜᱤ ᱟᱞᱮ ᱢᱮ, ᱜᱚᱲᱚ ᱟᱞᱮ ᱢᱮ, ᱟᱢᱟᱜ ᱥᱚᱢᱚᱭ ᱞᱮᱠᱟᱛᱮ ᱥᱟᱱᱟᱢ ᱡᱤᱱᱤᱥ ᱡᱮᱢᱚᱱ ᱯᱨᱚᱵᱷᱩ ᱟᱢᱟᱜ ᱱᱤᱭᱚᱱᱛᱨᱚᱱ ᱨᱮ ᱛᱟᱦᱮᱱ, ᱟᱨ ᱯᱨᱚᱵᱷᱩ ᱟᱢᱟᱜ ᱨᱟᱡᱽ ᱡᱮᱢᱚᱱ ᱟᱞᱮ ᱢᱤᱢᱤᱫ ᱠᱚᱣᱟᱜ ᱡᱤᱭᱚᱱ ᱨᱮ ᱞᱮ ᱟᱴᱠᱟᱨ᱾ ᱯᱨᱚᱵᱷᱩ, ᱜᱚᱲᱚ ᱟᱞᱮ ᱢᱮ᱾ ᱱᱤᱭᱟᱹ ᱦᱩᱰᱤᱧ ᱱᱮᱦᱚᱨ ᱠᱚᱭ ᱡᱚᱝ ᱥᱮᱞᱮᱫ ᱯᱨᱚᱵᱷᱩ, ᱟᱞᱮ ᱥᱟᱱᱟᱢ ᱦᱚᱲ ᱟᱢᱟᱜ ᱛᱤᱨᱮᱞᱮ ᱡᱤᱢᱟᱹᱜ ᱠᱟᱱᱟ᱾ ᱠᱚᱭᱮᱜ ᱠᱟᱱᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱠᱚ, ᱢᱤᱥᱨᱟ ᱠᱚ, ᱜᱚ ᱵᱟᱵᱟ ᱠᱚ ᱟᱨ ᱜᱤᱫᱽᱨᱟᱹ ᱠᱚ ᱥᱮ ᱡᱩᱣᱟᱹᱱ ᱠᱚ, ᱟᱹᱰᱤ ᱨᱟᱹᱥᱠᱟᱹ ᱨᱮᱱᱟᱜ ᱫᱤᱱ ᱠᱟᱱᱟ ᱛᱤᱦᱤᱧ, ᱟᱨ ᱤᱥᱥᱚᱨ ᱵᱟᱵᱟ ᱟᱵᱚᱭ ᱮᱢ ᱟᱠᱟᱫ ᱵᱚᱱᱟ᱾ ᱟᱨ ᱠᱷᱟᱥ ᱠᱟᱭᱛᱮ ᱡᱟᱦᱟᱸᱴᱟᱜ ᱫᱤᱱ ᱜᱮ ᱨᱟᱹᱥᱠᱟᱹ ᱨᱮᱱᱟᱜ ᱩᱱᱨᱮ ᱦᱩᱭᱩᱜᱼᱟ, ᱛᱤᱨᱮ ᱚᱱᱟ ᱫᱤᱱ ᱫᱚ ᱤᱥᱥᱚᱨᱟᱜ ᱢᱚᱱᱮ ᱡᱚᱝ ᱞᱮᱠᱟᱛᱮ ᱛᱤᱨᱮ ᱡᱤᱭᱚᱱ ᱵᱚᱱ ᱠᱷᱮᱢᱟᱣᱟ᱾ ᱟᱫᱚ ᱡᱟᱹᱨᱩᱲ ᱥᱮᱛᱟᱜ ᱠᱷᱚᱱ ᱱᱤᱛ ᱦᱟᱹᱵᱤᱡ ᱡᱟᱦᱟᱱᱟᱜ ᱵᱟᱝ ᱡᱟᱦᱟᱱᱟᱜ ᱟᱵᱚ ᱫᱚ ᱵᱚᱱ ᱪᱤᱠᱟᱹᱣ ᱟᱠᱟᱫ ᱜᱮᱭᱟ᱾ ᱤᱥᱥᱚᱨᱮ ᱚᱠᱟᱴᱟᱜ ᱮ ᱢᱮᱱᱮᱫ ᱠᱟᱱ ᱡᱮ ᱢᱟᱨᱮ ᱱᱤᱭᱚᱢ ᱚᱠᱛᱮ ᱨᱮ ᱪᱮᱫ ᱞᱮᱠᱟᱛᱮ ᱤᱥᱨᱟᱭᱮᱞᱤ ᱡᱟᱹᱛ ᱠᱚ ᱦᱚᱛᱮᱛᱮ ᱟᱭᱟᱜ ᱦᱟᱦᱟᱲᱟ ᱠᱟᱹᱢᱤ ᱠᱚ ᱥᱚᱫᱚᱨ ᱠᱮᱫᱟᱭ, ᱟᱭᱟᱜ ᱚᱠᱟᱴᱟᱜ ᱥᱚᱵᱷᱟᱣ ᱛᱟᱦᱮᱸ ᱠᱟᱱ, ᱚᱱᱟ ᱩᱱᱠᱩ ᱦᱚᱛᱮᱛᱮ ᱥᱚᱢᱟᱡᱽ ᱨᱮ ᱯᱷᱟᱭᱞᱟᱣ ᱠᱮᱫᱟ, ᱥᱚᱢᱟᱡᱽ ᱨᱮ ᱯᱟᱥᱱᱟᱣ ᱠᱮᱫᱟ᱾ ᱴᱷᱤᱠ ᱚᱱᱠᱟ ᱜᱮ ᱛᱤᱦᱤᱧᱟᱜ ᱡᱩᱜᱽ ᱨᱮ ᱟᱵᱚ ᱦᱚᱸᱵᱚᱱ ᱟᱴᱠᱟᱨ ᱫᱟᱲᱮᱭᱟᱜᱼᱟ ᱡᱮ ᱤᱥᱨᱟᱭᱮᱞᱤ ᱡᱟᱹᱛ ᱠᱚ ᱞᱮᱠᱟᱜᱮ ᱟᱵᱚ ᱛᱤᱱᱟᱹᱜ ᱡᱩᱫᱟᱹ ᱡᱩᱫᱟᱹ ᱢᱟᱱᱰᱮᱨ ᱨᱮᱱ ᱠᱟᱱᱟ ᱵᱚᱱ, ᱚᱠᱟᱴᱟᱜ ᱫᱚ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱛᱤᱸᱜᱩ ᱨᱟᱠᱟᱵ ᱟᱠᱟᱱᱟ᱾ ᱢᱟᱱᱰᱮᱨ ᱠᱚ ᱦᱚᱛᱮᱛᱮ, ᱵᱤᱥᱣᱟᱹᱥᱤ ᱠᱚᱣᱟᱜ ᱡᱤᱭᱚᱱ ᱦᱚᱛᱮᱛᱮ ᱤᱥᱥᱚᱨ ᱵᱟᱵᱟ ᱚᱠᱟ ᱠᱚ ᱢᱚᱡᱽ ᱜᱩᱱ ᱥᱚᱢᱟᱡᱽ ᱨᱮ ᱮ ᱵᱟᱦᱟᱞ ᱠᱟᱫᱟᱭ, ᱚᱱᱟ ᱞᱟᱹᱜᱤᱫ ᱛᱮ ᱤᱥᱚᱨ ᱵᱚᱱ ᱥᱟᱨᱦᱟᱣᱮᱭᱟ, ᱤᱥᱚᱨ ᱜᱩᱱ ᱢᱟᱱ ᱡᱚᱦᱟᱨ ᱵᱚᱱ ᱮᱢᱟᱣᱟᱭᱟ᱾ ᱤᱥᱚᱨᱟᱜ ᱠᱟᱛᱷᱟ ᱠᱚ ᱟᱹᱰᱤ ᱩᱛᱟᱹᱨ ᱡᱤᱱᱤᱥ ᱵᱚᱱ ᱪᱮᱫ ᱠᱟᱫᱟ, ᱟᱨ ᱛᱤᱦᱤᱧ ᱟᱯᱮ ᱠᱚᱣᱟᱜ ᱫᱷᱮᱭᱟᱱ, ᱟᱯᱮ ᱠᱚᱣᱟᱜ ᱦᱩᱫᱤᱥ ᱢᱤᱫᱴᱮᱱ ᱚᱱᱠᱟᱱᱟᱜ ᱵᱤᱥᱚᱭ ᱨᱮ ᱟᱹᱜᱩ ᱥᱟᱱᱟᱭᱤᱫᱤᱧ ᱠᱟᱱᱟ, ᱚᱠᱟᱴᱟᱜ ᱫᱚ ᱟᱵᱚᱣᱟᱜ ᱱᱤᱡᱮ ᱡᱤᱵᱚᱱ ᱵᱟᱵᱚᱛ ᱨᱮ ᱠᱟᱱᱟ᱾ ᱟᱨ ᱚᱱᱟ ᱫᱚ ᱦᱩᱭᱩᱜᱚᱜ ᱠᱟᱱᱟ ᱡᱮ ᱱᱚᱣᱟ ᱡᱤᱵᱚᱱ ᱚᱠᱟᱴᱟᱜ ᱤᱥᱥᱚᱨ ᱟᱵᱚᱭ ᱮᱢ ᱟᱠᱟᱫ ᱵᱚᱱ, ᱱᱚᱣᱟ ᱡᱤᱵᱚᱱ ᱨᱮ ᱛᱤᱦᱤᱧ ᱚᱠᱟ ᱴᱷᱮᱡ ᱢᱮᱱᱟᱜ ᱵᱚᱱᱟ? ᱟᱢ ᱫᱚ ᱟᱢᱟᱜ ᱡᱤᱭᱚᱱ ᱨᱮᱭᱟᱜ ᱛᱟᱲᱟᱢ ᱨᱮ ᱢᱤᱫᱴᱮᱡ ᱡᱤᱭᱚᱱ ᱨᱮᱭᱟᱜ ᱡᱟᱨᱱᱤ ᱢᱮᱱᱟᱜ ᱛᱟᱵᱚᱱᱟ, ᱚᱱᱟ ᱛᱟᱲᱟᱢ ᱨᱮ ᱚᱠᱟ ᱴᱷᱮᱡ ᱢᱮᱱᱟᱢᱟ? ᱢᱤᱫ ᱞᱮᱠᱟᱛᱮ ᱱᱚᱣᱟ ᱦᱚᱸᱵᱚᱱ ᱢᱮᱱ ᱫᱟᱲᱮᱭᱟᱜᱼᱟ, ᱟᱯᱱᱟᱨᱟᱜ ᱡᱤᱭᱚᱱ ᱵᱟᱵᱚᱛ ᱨᱮ ᱛᱤᱱᱟᱹᱜ ᱦᱟᱹᱵᱤᱡ ᱵᱚᱱ ᱦᱩᱫᱤᱥ ᱡᱚᱝ ᱠᱟᱱᱟ? ᱪᱮᱫ ᱪᱮᱫ ᱠᱚᱵᱚᱱ ᱦᱩᱫᱤᱥᱮᱫ ᱠᱟᱱᱟ? ᱛᱤᱱᱟᱹᱜ ᱦᱟᱹᱵᱤᱡ ᱵᱚᱱ ᱪᱤᱱᱛᱟᱹᱭᱮᱫ ᱠᱟᱱᱟ, ᱫᱷᱮᱭᱟᱱ ᱵᱚᱱ ᱫᱚᱦᱚᱭᱮᱫᱟ ᱡᱮ ᱡᱤᱭᱚᱱ ᱫᱚ ᱪᱮᱫ ᱞᱮᱠᱟᱛᱮ ᱞᱟᱦᱟᱜ ᱡᱟᱹᱨᱩᱲ ᱠᱟᱱᱟ, ᱪᱮᱫ ᱞᱮᱠᱟᱛᱮ ᱡᱤᱭᱚᱱ ᱫᱚ ᱠᱷᱮᱢᱟᱣ ᱡᱟᱹᱨᱩᱲ ᱠᱟᱱᱟ? ᱟᱨ ᱚᱱᱟ ᱵᱟᱵᱚᱛ ᱨᱮᱜᱮ ᱢᱤᱫ ᱵᱟᱨ ᱠᱟᱛᱷᱟ ᱛᱮᱦᱮᱧ ᱵᱚᱱ ᱪᱮᱫᱟ᱾ ᱱᱤᱛᱚᱜ ᱛᱮᱦᱮᱧᱟᱜ ᱥᱚᱢᱚᱭ ᱨᱮ, ᱛᱮᱦᱮᱧᱟᱜ ᱚᱠᱟᱴᱟᱜ ᱱᱚᱣᱟ ᱫᱷᱟᱹᱨᱛᱤ ᱨᱮᱭᱟᱜ ᱯᱚᱨᱤᱥᱛᱷᱤᱛᱤ ᱠᱟᱱ, situation ᱠᱟᱱ, ᱚᱱᱟ ᱞᱮᱠᱟ ᱫᱷᱟᱨᱟᱛᱮ ᱤᱧᱟᱹᱜ ᱡᱤᱵᱚᱱ ᱚᱠᱟᱨᱮᱧ ᱧᱮᱞ ᱧᱟᱢᱮᱫ ᱠᱟᱱᱟ? ᱤᱧᱟᱹᱜ ᱜᱷᱟᱨᱚᱸᱡᱽ ᱨᱮᱱᱟᱜ ᱡᱤᱵᱚᱱ, ᱜᱷᱟᱨᱚᱸᱡᱽ ᱨᱮ ᱛᱤᱱᱟᱹᱜ ᱦᱚᱲ ᱢᱮᱱᱟᱜ ᱠᱚ, ᱩᱱᱠᱩ ᱥᱟᱱᱟᱢ ᱦᱚᱲᱟᱜ, ᱩᱱᱠᱩᱣᱟᱜ ᱡᱤᱵᱚᱱ ᱚᱠᱟ ᱦᱟᱹᱵᱤᱡ ᱥᱮᱴᱮᱨ ᱠᱟᱱᱟ? ᱛᱤᱨᱮ ᱟᱵᱚ ᱟᱯᱱᱟᱨᱟᱜ ᱦᱩᱫᱤᱥ ᱞᱮᱠᱟᱛᱮ, ᱟᱯᱱᱟᱨᱟᱜ ᱢᱮᱫ ᱛᱮ ᱚᱠᱟᱴᱟᱜ ᱵᱚᱱ ᱧᱮᱞ ᱧᱟᱢᱮᱫ ᱠᱟᱱ, ᱧᱮᱞ ᱧᱟᱢ ᱫᱟᱲᱮᱭᱟᱜ ᱠᱟᱱᱟ ᱵᱚᱱ, ᱡᱩᱫᱤ ᱚᱱᱟ ᱟᱫᱷᱟᱨ ᱛᱮᱵᱚᱱ ᱧᱮᱞ ᱞᱮᱠᱷᱟᱱ, ᱛᱚᱵᱮ ᱫᱚ ᱥᱟᱱᱟᱢᱟᱜ ᱜᱮ ᱵᱷᱟᱜᱤ ᱜᱮ ᱵᱩᱡᱷᱟᱹᱜᱼᱟ, ᱥᱮ ᱡᱟᱦᱟᱱᱟᱜ ᱵᱟᱹᱲᱤᱡ ᱫᱚ ᱵᱟᱵᱚᱱ ᱧᱮᱞ ᱧᱟᱢ ᱫᱟᱲᱮᱭᱟᱜᱼᱟ᱾ ᱢᱮᱱᱠᱷᱟᱱ ᱛᱤᱨᱮ ᱤᱥᱥᱚᱨᱟᱜ ᱢᱮᱫ ᱛᱮᱵᱚᱱ ᱧᱮᱞ ᱞᱮᱠᱷᱟᱱ, ᱥᱮ ᱢᱮᱛᱟᱜ ᱢᱮ, ᱤᱥᱥᱚᱨ ᱪᱮᱫ ᱞᱮᱠᱟᱛᱮ ᱢᱟᱱᱣᱟ ᱡᱟᱹᱛ ᱮ ᱧᱮᱞ ᱥᱟᱱᱟᱭᱮᱫ ᱠᱚ, ᱤᱥᱥᱚᱨ ᱟᱡᱨᱮᱱ ᱜᱤᱫᱽᱨᱟᱹ ᱠᱚᱣᱟᱜ ᱜᱷᱟᱨᱚᱸᱡᱽ ᱧᱮᱞ ᱥᱟᱱᱟᱭᱮᱫ ᱠᱚ, ᱥᱟᱱᱟᱭᱮᱫᱮ ᱠᱟᱱ, ᱡᱩᱫᱤ ᱚᱱᱟ ᱫᱷᱟᱨᱟ ᱛᱮᱵᱚᱱ ᱧᱮᱞ ᱞᱮᱠᱷᱟᱱ, ᱛᱚᱵᱮ ᱫᱚ ᱡᱟᱹᱨᱩᱲ ᱡᱟᱦᱟᱱᱟᱜ ᱵᱟᱝ ᱡᱟᱦᱟᱱᱟᱜ ᱚᱱᱠᱟᱱᱟᱜ ᱡᱤᱱᱤᱥ ᱵᱚᱱ ᱧᱟᱢᱟ, ᱚᱠᱟᱴᱟᱜ ᱨᱮ improvement ᱥᱮ ᱞᱟᱦᱟᱱᱛᱤ ᱨᱮᱭᱟᱜ ᱫᱚ ᱡᱟᱹᱨᱩᱲ ᱵᱚᱱ ᱵᱩᱡᱷᱟᱹᱣ ᱧᱟᱢᱟ᱾ ᱟᱫᱚ ᱚᱱᱟ ᱜᱮ ᱛᱷᱚᱲᱟ ᱜᱟᱱ ᱵᱟᱰᱟᱭ ᱞᱟᱹᱜᱤᱫ ᱵᱚᱱ ᱠᱩᱨᱩᱢᱩᱴᱩᱭᱟ᱾ ᱟᱢ ᱚᱠᱟᱨᱮᱢ ᱥᱮᱴᱮᱨᱚᱜ ᱠᱟᱱᱟ? ᱟᱢ ᱫᱚ ᱚᱠᱟᱨᱮ ᱢᱩᱪᱟᱹᱫ ᱫᱟᱨᱟᱢᱟ? Where will you end up? ᱟᱢ ᱚᱠᱟᱴᱟᱜ ᱡᱤᱵᱚᱱᱮᱢ ᱛᱟᱲᱟᱢᱮᱫ ᱠᱟᱱ, ᱚᱠᱟᱴᱟᱜ ᱡᱤᱵᱚᱱᱮᱢ ᱠᱷᱮᱢᱟᱣᱮᱫ ᱠᱟᱱ, ᱚᱱᱟ ᱡᱤᱵᱚᱱ ᱫᱚ ᱟᱢ ᱫᱚ ᱚᱠᱟ ᱦᱟᱹᱵᱤᱡ ᱤᱫᱤ ᱫᱟᱲᱮᱭᱟᱜ ᱠᱟᱱᱟ, ᱚᱱᱟ ᱵᱟᱵᱚᱛ ᱨᱮᱵᱚᱱ ᱜᱟᱞᱢᱟᱨᱟᱣᱟ᱾ ᱱᱚᱰᱮ ᱚᱱᱟ ᱞᱟᱹᱜᱤᱫ ᱛᱮᱵᱚᱱ ᱯᱟᱲᱦᱟᱣᱟ ᱢᱟᱛᱷᱟᱭ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ 7 ᱦᱟᱹᱴᱤᱧ ᱟᱨ 13 ᱠᱟᱹᱞᱤ ᱠᱷᱚᱱ 14 ᱠᱟᱹᱞᱤ, ᱢᱮᱛᱟᱜ ᱢᱮ ᱵᱟᱨᱭᱟ ᱠᱟᱹᱞᱤ ᱜᱮ ᱢᱮᱱᱟᱜᱼᱟ᱾ Matthew 7:13 and 14᱾ ᱢᱟᱛᱤ ᱨᱚᱪᱤᱛ ᱥᱩᱥᱚᱢᱟᱪᱟᱨ 7 ᱚᱫᱷᱭᱟᱭ 13 ᱥᱮ 14᱾ ᱢᱟᱛᱷᱟᱭ ᱚᱞ ᱠᱟᱫ ᱵᱷᱟᱜᱮ ᱥᱚᱢᱵᱟᱫ 7 ᱦᱟᱹᱴᱤᱧ ᱟᱨ ᱚᱱᱟ ᱨᱮᱭᱟᱜ 13 ᱟᱨ 14 ᱠᱟᱹᱞᱤ, ᱵᱟᱨᱭᱟ ᱠᱟᱹᱞᱤ, ᱵᱟᱨ ᱠᱟᱹᱞᱤ᱾ ᱟᱫᱚᱧ ᱯᱟᱲᱦᱟᱣᱮᱫ ᱛᱟᱵᱚᱱᱟ, ᱧᱮᱞ ᱛᱟᱵᱚᱱ ᱯᱮ᱾ ᱥᱟᱠᱲᱟ ᱫᱩᱣᱟᱹᱨ ᱛᱮ ᱵᱚᱞᱚᱜ ᱯᱮ᱾ ᱮᱱᱛᱮ ᱚᱠᱟᱴᱟᱜ ᱦᱚᱨ ᱵᱟᱹᱲᱤᱡ ᱥᱮᱫ ᱮ ᱤᱫᱤ ᱯᱮ, ᱚᱱᱟ ᱨᱮᱭᱟᱜ ᱫᱩᱣᱟᱹᱨ ᱫᱚ ᱚᱥᱟᱨ ᱜᱮᱭᱟ ᱟᱨ ᱦᱚᱨ ᱦᱚᱸ ᱯᱷᱟᱭᱞᱟᱣ ᱜᱮᱭᱟ᱾ ᱟᱨ ᱰᱷᱮᱨ ᱦᱚᱲ ᱜᱮ ᱚᱱᱟ ᱛᱮᱠᱚ ᱵᱚᱞᱚᱜ ᱠᱟᱱᱟ᱾ 14 ᱠᱟᱹᱞᱤ ᱨᱮ ᱚᱞ ᱠᱟᱱᱟ, ᱢᱮᱱᱠᱷᱟᱱ ᱚᱠᱟᱴᱟᱜ ᱦᱚᱨ ᱡᱤᱭᱚᱱ ᱥᱮᱫ ᱮ ᱟᱹᱭᱩᱨ ᱤᱫᱤ, ᱚᱱᱟ ᱨᱮᱭᱟᱜ ᱦᱚᱨ ᱫᱚ ᱥᱟᱠᱲᱟ ᱜᱮᱭᱟ ᱟᱨ ᱫᱩᱣᱟᱹᱨ ᱦᱚᱸ ᱥᱩᱲᱩᱡ ᱜᱮᱭᱟ, ᱟᱨ ᱛᱷᱚᱲᱟ ᱦᱚᱲ ᱜᱮ ᱱᱚᱣᱟ ᱫᱚᱠᱚ ᱥᱮᱸᱫᱽᱨᱟ ᱧᱟᱢᱮᱫ ᱠᱟᱱᱟ᱾ ᱢᱩᱪᱟᱹᱫ ᱨᱮ ᱟᱹᱰᱤ ᱢᱤᱫᱴᱮᱡ ᱵᱷᱟᱵᱽᱱᱟ ᱨᱮᱭᱟᱜ ᱞᱮᱠᱟᱱᱟᱜ statement, ᱚᱱᱠᱟᱱᱟᱜ ᱠᱟᱛᱷᱟ ᱵᱚᱱ ᱟᱸᱡᱚᱢ ᱧᱟᱢ ᱮᱫᱟ᱾ ᱢᱮᱱᱫᱟ ᱡᱮ ᱡᱤᱭᱚᱱ ᱥᱮᱫ ᱛᱮ ᱚᱠᱟᱴᱟᱜ ᱦᱚᱨᱮ ᱟᱹᱭᱩᱨᱮᱫ ᱵᱚᱱ ᱠᱟᱱ, ᱚᱱᱟ ᱨᱮᱭᱟᱜ ᱫᱩᱣᱟᱹᱨ ᱦᱚᱸ ᱛᱷᱚᱲᱟ ᱜᱟᱱ ᱥᱩᱲᱩᱡ ᱜᱮᱭᱟ ᱟᱨ ᱛᱷᱚᱲᱟ ᱦᱚᱲ ᱜᱮ, ᱟᱹᱰᱤ ᱠᱚᱢ ᱦᱚᱲ ᱜᱮ ᱱᱚᱣᱟ ᱫᱚᱠᱚ ᱥᱮᱸᱫᱽᱨᱟ ᱧᱟᱢᱮᱫ ᱠᱟᱱᱟ᱾ ᱢᱤᱫ ᱞᱮᱠᱟᱛᱮ ᱢᱮᱱᱫᱟᱭ, ᱟᱹᱰᱤ ᱛᱷᱚᱲᱟ ᱦᱚᱲ ᱢᱮᱱᱟᱜ ᱠᱚᱣᱟ ᱚᱠᱟᱴᱟᱜ ᱫᱚ ᱵᱷᱟᱹᱜᱤᱭᱟᱜ ᱞᱟᱹᱜᱤᱫ ᱛᱮᱠᱚ ᱨᱮᱸᱜᱮᱡᱚᱜ ᱠᱟᱱᱟ᱾ ᱟᱫᱚ ᱚᱱᱟᱜᱮ ᱛᱮᱦᱮᱧ ᱵᱚᱱ ᱧᱮᱞᱟ, ᱚᱠᱟ ᱱᱟᱠᱷᱟ ᱨᱮ ᱢᱮᱱᱟᱜ ᱵᱚᱱᱟ, ᱟᱢ ᱚᱠᱟ ᱱᱟᱠᱷᱟ ᱨᱮ ᱢᱮᱱᱟᱢᱟ, ᱚᱠᱟᱴᱟᱜ ᱨᱮ ᱡᱤᱭᱚᱱ ᱵᱚᱱ ᱧᱟᱢ ᱫᱟᱲᱮᱭᱟᱜ ᱠᱟᱱ, ᱟᱢ ᱚᱠᱟᱴᱟᱜ ᱨᱮ ᱡᱤᱭᱚᱱᱮᱢ ᱧᱮᱞ ᱧᱟᱢ ᱮᱫᱟ, ᱚᱱᱟ ᱨᱮ ᱢᱮᱱᱟᱢᱟ, ᱥᱮ ᱚᱠᱟᱴᱟᱜ ᱫᱚ ᱯᱷᱟᱭᱞᱟᱣ ᱜᱮᱭᱟ, ᱚᱠᱟᱴᱟᱜ ᱨᱮᱫᱚ ᱱᱚᱥᱴᱚ ᱢᱮᱱᱟᱜᱼᱟ, ᱚᱱᱟᱴᱟᱜ ᱰᱟᱦᱟᱨ ᱨᱮ ᱥᱮ ᱚᱱᱟ ᱨᱮᱭᱟᱜ ᱫᱩᱣᱟᱹᱨ ᱨᱮ ᱟᱢᱮᱢ ᱛᱟᱲᱟᱢᱮᱫ ᱠᱟᱱᱟ ᱥᱮᱢ ᱵᱚᱞᱚᱜ ᱠᱟᱱᱟ᱾ ᱤᱧᱟᱹᱜ ᱡᱤᱵᱚᱱ ᱨᱮ ᱚᱠᱟᱴᱟᱜ ᱤᱧ ᱟᱴᱠᱟᱨ ᱧᱟᱢ ᱠᱟᱫᱟ, ᱟᱹᱰᱤ ᱩᱛᱟᱹᱨ ᱯᱚᱯᱚᱨᱪᱟᱨ ᱠᱚ ᱱᱚᱣᱟ ᱠᱟᱛᱷᱟ ᱠᱚ ᱨᱚᱲ ᱠᱟᱫᱟ, ᱟᱨ ᱵᱚᱱ ᱯᱟᱥᱮᱡ ᱵᱩᱡᱷᱟᱹᱣᱮᱫ ᱠᱟᱱ ᱜᱮᱭᱟ, ᱟᱨ ᱚᱱᱟ ᱡᱤᱱᱤᱥ ᱜᱮ ᱟᱯᱮ ᱠᱚ ᱥᱟᱶᱛᱮ ᱦᱟᱹᱴᱤᱧ ᱥᱟᱱᱟᱭᱮᱫᱤᱧ ᱠᱟᱱᱟ᱾ ᱤᱧ ᱚᱠᱟᱴᱟᱜ ᱤᱧᱟᱹᱜ ᱡᱤᱭᱚᱱ ᱨᱮᱧ ᱠᱟᱹᱢᱤ ᱟᱠᱟᱫᱟ, ᱱᱚᱣᱟ ᱫᱚ ᱢᱤᱫᱴᱮᱡ ᱟᱹᱰᱤ ᱠᱷᱟᱹᱱᱫᱽᱨᱤᱝ ᱠᱟᱛᱷᱟ ᱠᱟᱱᱟ, ᱚᱠᱟᱴᱟᱜ ᱵᱟᱵᱚᱛ ᱨᱮ ᱦᱩᱫᱤᱥ ᱫᱚ ᱟᱹᱰᱤ ᱛᱮᱫ ᱜᱮ ᱡᱟᱹᱨᱩᱲᱟ᱾ ᱟᱢ ᱚᱠᱟ ᱴᱷᱮᱢ ᱛᱤᱭᱟᱹᱜ ᱫᱟ? ᱟᱢ ᱚᱠᱟ ᱴᱷᱮᱢ ᱥᱮᱴᱮᱨᱚᱜ ᱠᱟᱱᱟ? ᱚᱠᱟᱴᱟᱜ ᱡᱤᱭᱚᱱᱮᱢ ᱠᱷᱮᱢᱟᱣᱮᱫ ᱠᱟᱱ, ᱚᱱᱟ ᱨᱮᱫᱚ ᱪᱮᱫ ᱮᱢ ᱧᱟᱢᱟ? ᱱᱚᱣᱟ ᱫᱷᱟᱹᱨᱛᱤ ᱨᱮ ᱟᱹᱰᱤ ᱩᱛᱟᱹᱨ ᱦᱚᱲ ᱟᱭᱢᱟ ᱨᱚᱠᱚᱢ ᱛᱮ ᱡᱤᱭᱚᱱ ᱠᱚ ᱠᱷᱮᱢᱟᱣᱮᱫ ᱠᱟᱱ᱾ ᱛᱤᱨᱮᱵᱚᱱ ᱢᱮᱱᱫᱟ ᱚᱠᱟ ᱴᱷᱮᱡ ᱥᱮᱴᱮᱨᱚᱜ ᱦᱩᱭᱩᱜ ᱠᱟᱱᱟ, ᱛᱚᱵᱮ ᱚᱱᱟ ᱞᱟᱹᱜᱤᱫ ᱛᱮ ᱢᱤᱫᱴᱮᱡ ᱦᱩᱫᱤᱥ ᱱᱚᱣᱟ ᱦᱚᱸ ᱡᱚᱲᱟᱜ ᱠᱟᱱᱟ ᱡᱮ ᱦᱚᱨ᱾ ᱟᱢ ᱚᱠᱟ ᱴᱷᱮᱢ ᱥᱮᱴᱮᱨᱚᱜᱼᱟ, ᱟᱢ ᱟᱢᱟᱜ ᱢᱩᱪᱟᱹᱫ ᱫᱟᱨᱟᱢ ᱫᱚ ᱚᱠᱟ ᱴᱷᱮᱢ ᱧᱟᱢᱟ, ᱚᱱᱟ ᱫᱚ ᱱᱚᱣᱟ ᱠᱟᱛᱷᱟ ᱨᱮ ᱰᱤᱯᱮᱱᱰ ᱜᱮᱭᱟ, ᱥᱮ ᱢᱮᱛᱟᱜ ᱢᱮ, ᱱᱚᱣᱟ ᱟᱫᱷᱟᱨ ᱛᱮ ᱦᱩᱭᱩᱜᱚᱜᱼᱟ ᱡᱮ ᱟᱢ ᱚᱠᱟᱴᱟᱜ ᱰᱟᱦᱟᱨ ᱮᱢ ᱵᱟᱪᱷᱟᱣᱮᱫ ᱠᱟᱱᱟ᱾ ᱫᱚᱥᱟᱨ ᱥᱮᱫ ᱞᱮᱠᱟᱛᱮ ᱡᱩᱫᱤ ᱵᱚᱱ ᱢᱮᱱ ᱞᱮᱠᱷᱟᱡ ᱡᱮ ᱡᱩᱫᱤ ᱟᱢ ᱯᱩᱨᱩᱵ ᱱᱟᱠᱷᱟ ᱨᱮᱭᱟᱜ ᱢᱤᱫᱴᱮᱡ ᱚᱱᱠᱟᱱ ᱡᱟᱭᱜᱟ ᱨᱮ ᱥᱮᱴᱮᱨᱚᱜ ᱢᱮᱱᱮᱫ ᱠᱟᱱ ᱠᱷᱟᱡ, ᱛᱚᱵᱮ ᱯᱚᱪᱷᱤᱢ ᱱᱟᱠᱷᱟ ᱨᱮᱭᱟᱜ ᱰᱟᱦᱟᱨᱮᱢ ᱵᱟᱪᱷᱟᱣ ᱞᱮᱠᱷᱟᱡ, ᱟᱢ ᱫᱚ ᱯᱩᱨᱩᱵ ᱨᱮ ᱚᱠᱟᱴᱷᱮᱡ ᱪᱟᱞᱟᱜ ᱮᱢ ᱢᱮᱱᱫᱟ, ᱚᱸᱰᱮ ᱫᱚ ᱵᱟᱢ ᱛᱤᱭᱟᱹᱜᱟ᱾ ᱪᱮ ᱥᱮ ᱢᱟᱱᱞᱤᱭᱟ ᱤᱧ ᱫᱚ ᱪᱟᱞᱟᱜ ᱢᱮᱱᱟᱜ ᱛᱤᱧᱟᱹ, ᱤᱧ ᱫᱚ ᱫᱩᱢᱠᱟ ᱨᱮ ᱢᱤᱱᱟᱹᱧᱟ, ᱚᱠᱟᱴᱟᱜ ᱫᱚ, ᱡᱷᱟᱲᱠᱷᱚᱸᱰ ᱨᱮᱱᱟᱜ ᱱᱚᱨᱛᱷ ᱤᱥᱴ ᱱᱟᱠᱷᱟ ᱨᱮ, ᱞᱟᱜᱽᱵᱷᱟᱜᱽ ᱱᱚᱨᱛᱷ ᱤᱥᱴ ᱱᱟᱠᱷᱟ ᱨᱮ, ᱩᱛᱛᱚᱨ ᱯᱩᱨᱚᱵᱽ ᱱᱟᱠᱷᱟ ᱨᱮ ᱫᱩᱢᱠᱟᱹ ᱫᱚ ᱢᱮᱱᱟᱜᱼᱟ᱾ ᱡᱩᱫᱤ ᱫᱩᱢᱠᱟᱹ ᱛᱮ ᱤᱧ ᱟᱞᱮᱭᱟᱜ ᱵᱷᱟᱨᱚᱛ ᱫᱤᱥᱚᱢ ᱨᱮᱱᱟᱜ ᱨᱟᱡᱽᱫᱷᱟᱱᱤ ᱫᱤᱞᱞᱤ ᱛᱮ ᱪᱟᱞᱟᱜ ᱤᱧ ᱢᱮᱱᱮᱫ ᱠᱟᱱ ᱠᱷᱟᱡ, ᱟᱨ ᱡᱩᱫᱤ ᱤᱧ ᱱᱚᱰᱮ ᱠᱷᱚᱱ ᱤᱧ ᱩᱰᱩᱠᱚᱜ ᱠᱟᱱᱟ ᱯᱩᱨᱩᱵ ᱱᱟᱠᱷᱟ ᱛᱮ, ᱚᱠᱟ ᱥᱮᱫ ᱫᱚ ᱠᱳᱞᱠᱟᱛᱟ ᱢᱮᱱᱟᱜᱼᱟ, ᱚᱱᱟ ᱞᱟᱹᱜᱤᱫ ᱤᱧ ᱩᱰᱩᱠ ᱞᱮᱱ ᱠᱷᱟᱡ, ᱛᱚᱵᱮ ᱫᱚ ᱤᱧ ᱫᱚ ᱛᱤᱱᱟᱹᱜ ᱵᱚᱪᱷᱚᱨ, ᱛᱤᱱᱟᱹᱜ ᱫᱤᱱ ᱪᱚ ᱞᱟᱜᱟᱣ ᱤᱧᱟᱹ, ᱟᱨ ᱯᱟᱥᱮᱡ ᱤᱧ ᱟᱫᱚᱜᱼᱟ᱾ ᱟᱫᱚ ᱡᱟᱹᱨᱩᱲ ᱜᱮᱭᱟ ᱚᱠᱟ ᱱᱟᱠᱷᱟ ᱨᱮᱭᱟᱜ ᱰᱟᱦᱟᱨ ᱵᱚᱱ ᱵᱟᱪᱷᱟᱣᱮᱫ ᱠᱟᱱᱟ, ᱛᱚᱵᱮ ᱮᱱᱮᱡ ᱜᱮᱵᱚᱱ ᱚᱸᱰᱮ ᱵᱚᱱ ᱛᱤᱭᱟᱹᱜᱟ, ᱚᱠᱟ ᱴᱷᱮᱡ ᱪᱟᱞᱟᱜ ᱵᱚᱱ ᱢᱮᱱᱮᱫ ᱠᱟᱱᱟ᱾ ᱴᱷᱤᱠ ᱚᱱᱠᱟ ᱜᱮ, ᱪᱮᱫ ᱞᱮᱠᱟ ᱱᱚᱣᱟ ᱫᱷᱟᱹᱨᱛᱤ ᱨᱮᱭᱟᱜ ᱡᱤᱭᱚᱱ ᱨᱮ ᱢᱤᱫᱴᱮᱡ particular, ᱢᱤᱫᱴᱮᱡ ᱚᱱᱠᱟᱱᱟᱜ ᱡᱟᱭᱜᱟ ᱚᱠᱟ ᱴᱷᱮᱡ ᱪᱟᱞᱟᱜ ᱵᱚᱱ ᱢᱮᱱᱮᱫ ᱠᱟᱱ, ᱚᱱᱟ ᱡᱟᱭᱜᱟ ᱪᱟᱞᱟᱜ ᱞᱟᱹᱜᱤᱫ ᱛᱮ ᱰᱟᱦᱟᱨ ᱢᱮᱱᱟᱜᱼᱟ, ᱦᱚᱨ ᱢᱮᱱᱟᱜᱼᱟ, ᱟᱨ ᱚᱱᱟ ᱦᱚᱨ ᱫᱚ ᱵᱟᱰᱟᱭ ᱟᱹᱰᱤ ᱛᱮ, ᱟᱹᱰᱤ ᱛᱮᱫ ᱜᱮ ᱡᱟᱹᱨᱩᱲᱟ᱾ ᱚᱱᱟ ᱰᱟᱦᱟᱨ ᱵᱟᱰᱟᱭ ᱠᱟᱛᱮ ᱚᱱᱟᱨᱮ ᱪᱟᱞᱟᱣ ᱠᱟᱛᱮ, ᱚᱱᱟᱨᱮ ᱛᱟᱲᱟᱢ ᱞᱮᱠᱷᱟᱡ, ᱚᱱᱟ ᱰᱟᱦᱟᱨ ᱨᱮ ᱚᱠᱟᱴᱟᱜ ᱵᱟᱥ ᱪᱟᱞᱟᱜ ᱠᱟᱱᱟ ᱥᱮ ᱴᱨᱮᱱ ᱪᱟᱞᱟᱜ ᱠᱟᱱ ᱥᱮ ᱪᱟᱦᱮ ᱩᱰᱟᱹᱜ ᱜᱟᱹᱰᱤ ᱚᱱᱟ ᱱᱟᱠᱷᱟ ᱨᱮ ᱪᱟᱞᱟᱜ ᱠᱟᱱ, ᱚᱱᱟᱨᱮ ᱫᱮᱡ ᱠᱟᱛᱮ ᱛᱤᱱ ᱦᱟᱹᱵᱤᱡ ᱵᱟᱵᱚᱱ ᱪᱟᱞᱟᱜᱼᱟ, ᱩᱱ ᱦᱟᱹᱵᱤᱡ ᱚᱸᱰᱮ ᱫᱚ ᱵᱟᱵᱚᱱ ᱛᱤᱭᱟᱹᱜᱟ᱾ ᱥᱮ ᱛᱟᱲᱟᱢ ᱛᱮ ᱪᱟᱞᱟᱜ ᱠᱟᱱ ᱠᱷᱟᱡ ᱚᱱᱟ ᱫᱤᱥᱟ ᱨᱮᱜᱮ ᱪᱟᱞᱟᱜ ᱦᱩᱭᱩᱜᱼᱟ᱾ ᱚᱱᱟ ᱱᱟᱠᱷᱟ ᱜᱮ ᱪᱟᱞᱟᱜ ᱦᱩᱭᱩᱜᱼᱟ, ᱛᱚᱵᱮ ᱵᱚᱱ ᱛᱤᱭᱟᱹᱜᱟ᱾ ᱴᱷᱤᱠ ᱚᱱᱠᱟ ᱜᱮ ᱱᱚᱣᱟ ᱡᱤᱣᱤ ᱛᱮᱭᱟᱜ ᱡᱤᱭᱚᱱ ᱵᱟᱵᱚᱛ ᱨᱮᱦᱚᱸ ᱤᱥᱥᱚᱨᱟᱜ ᱠᱟᱛᱷᱟ ᱟᱵᱚᱭ ᱢᱮᱛᱟ ᱵᱚᱱ ᱠᱟᱱᱟ ᱡᱮ ᱪᱮᱫ ᱞᱮᱠᱟ ᱫᱷᱟᱹᱨᱛᱤ ᱨᱮᱱᱟᱜ ᱢᱤᱫᱴᱮᱡ ᱡᱟᱭᱜᱟ ᱞᱟᱹᱜᱤᱫ ᱛᱮ ᱱᱚᱣᱟ ᱵᱟᱰᱟᱭ ᱟᱹᱰᱤ ᱡᱟᱹᱨᱩᱲᱟ ᱡᱮ ᱚᱠᱟᱴᱟᱜ ᱰᱟᱦᱟᱨ ᱛᱮ ᱪᱟᱞᱟᱣ ᱞᱮᱱᱠᱷᱟᱡ ᱚᱸᱰᱮ ᱫᱚ ᱩᱥᱟᱹᱨᱟᱧ ᱛᱤᱭᱟᱹᱜᱟ᱾ ᱟᱨ ᱞᱚᱠᱥᱟᱱ ᱵᱟᱝ ᱦᱩᱭᱩᱜ ᱛᱤᱧᱟᱹ, ᱟᱹᱣᱲᱤ ᱯᱟᱹᱛᱷᱟᱹᱣᱲᱤ ᱦᱟᱸᱰᱮ ᱱᱟᱰᱮ ᱢᱟᱸᱰᱨᱟᱣ ᱵᱟᱲᱟ ᱵᱟᱝ ᱦᱩᱭᱩᱜ ᱛᱤᱧᱟᱹ᱾ ᱴᱷᱤᱠ ᱚᱱᱠᱟ ᱜᱮ ᱡᱤᱣᱤ ᱛᱮᱭᱟᱜ ᱡᱤᱭᱚᱱ ᱞᱟᱹᱜᱤᱫ ᱛᱮᱦᱚᱸ ᱚᱱᱠᱟᱱᱟᱜ ᱰᱟᱦᱟᱨ ᱢᱮᱱᱟᱜᱼᱟ, ᱚᱱᱠᱟᱱᱟᱜ ᱦᱚᱨ ᱢᱮᱱᱟᱜᱼᱟ, ᱚᱠᱟᱴᱟᱜ ᱨᱮ ᱛᱟᱲᱟᱢ ᱟᱹᱰᱤ ᱡᱟᱹᱨᱩᱲᱟ᱾ ᱛᱚᱵᱮ ᱮᱱᱮᱡ ᱜᱮ ᱚᱠᱟᱴᱟᱜ ᱤᱥᱥᱚᱨ ᱵᱟᱵᱟ ᱟᱵᱚ ᱞᱟᱹᱜᱤᱫ ᱮ ᱱᱤᱴ ᱠᱟᱜᱼᱟᱭ, ᱚᱱᱟ ᱡᱟᱭᱜᱟ ᱛᱮᱵᱚᱱ ᱛᱤᱭᱟᱹᱜ ᱫᱟᱲᱮᱭᱟᱜᱼᱟ᱾ ᱢᱤᱫᱴᱮᱡ ᱟᱹᱰᱤ ᱡᱟᱹᱨᱩᱲ ᱠᱟᱛᱷᱟᱧ ᱢᱮᱛᱟ ᱵᱚᱱ ᱞᱟᱹᱜᱤᱫ, ᱟᱨ ᱚᱱᱟ ᱫᱚ ᱱᱤᱭᱟᱹ ᱜᱮ, ᱡᱟᱭᱡᱩᱜᱽ ᱦᱟᱹᱵᱤᱡ ᱛᱟᱦᱮᱱ ᱞᱟᱹᱜᱤᱫ ᱛᱮ ᱚᱠᱟᱴᱟᱜ ᱵᱟᱪᱷᱟᱣ ᱡᱚᱝ ᱵᱚᱱ ᱢᱮᱱᱮᱫ ᱠᱟᱱ, ᱚᱠᱟᱴᱟᱜ ᱫᱚ ᱱᱤᱛᱚᱜ ᱫᱚ ᱵᱟᱵᱚᱱ ᱵᱟᱰᱟᱭ ᱧᱟᱢ ᱫᱟ, ᱢᱮᱱᱠᱷᱟᱱ ᱚᱱᱟᱴᱟᱜ ᱧᱟᱢ ᱞᱟᱹᱜᱤᱫ ᱛᱮ ᱱᱚᱣᱟ ᱫᱷᱟᱹᱨᱛᱤ ᱨᱮ ᱪᱮᱫ ᱞᱮᱠᱟᱛᱮ ᱡᱤᱭᱚᱱ ᱵᱚᱱ ᱠᱷᱮᱢᱟᱣᱮᱫ ᱠᱟᱱ, ᱚᱱᱟ ᱟᱫᱷᱟᱨ ᱛᱮᱜᱮ ᱚᱱᱟ ᱨᱮᱭᱟᱜ ᱡᱚ ᱛᱮᱫ ᱟᱵᱚ ᱫᱚᱵᱚᱱ ᱧᱟᱢᱟ ᱡᱮ ᱚᱸᱰᱮ ᱵᱚᱱ ᱥᱮᱴᱮᱨᱚᱜᱼᱟ᱾ ᱱᱚᱣᱟ ᱫᱷᱟᱹᱨᱛᱤ ᱨᱮ ᱚᱠᱟ ᱠᱚ ᱡᱤᱱᱤᱥ ᱵᱚᱱ ᱪᱤᱠᱟᱭᱮᱫ ᱠᱟᱱ, ᱱᱚᱣᱟ ᱫᱷᱟᱹᱨᱛᱤ ᱨᱮ ᱪᱮᱫ ᱞᱮᱠᱟᱱᱟᱜ ᱥᱟᱱᱟ ᱯᱷᱟᱱᱟ ᱠᱚᱵᱚᱱ ᱯᱩᱨᱟᱹᱣᱮᱫ ᱠᱟᱱ, ᱱᱚᱣᱟ ᱫᱷᱟᱹᱨᱛᱤ ᱨᱮ ᱪᱮᱫ ᱞᱮᱠᱟᱱᱟᱜ ᱜᱟᱞᱢᱟᱨᱟᱣ ᱨᱮᱵᱚᱱ ᱥᱮᱞᱮᱫᱚᱜ ᱠᱟᱱ, ᱱᱚᱣᱟ ᱫᱷᱟᱹᱨᱛᱤ ᱨᱮ ᱪᱮᱫ ᱞᱮᱠᱟᱱ ᱜᱟᱛᱮ ᱠᱚᱵᱚᱱ ᱵᱟᱪᱷᱟᱣ ᱟᱠᱟᱫ, ᱱᱚᱣᱟ ᱫᱷᱟᱹᱨᱛᱤ ᱨᱮ ᱪᱮᱫ ᱞᱟᱹᱜᱤᱫ ᱛᱮ ᱵᱟᱹᱲᱛᱤ ᱵᱚᱱ ᱨᱮᱸᱜᱮᱡᱚᱜ ᱠᱟᱱ, ᱚᱱᱮ ᱚᱱᱟ ᱠᱚ ᱡᱤᱱᱤᱥ ᱛᱮᱜᱮ ᱟᱵᱚ ᱫᱚᱵᱚᱱ ᱛᱟᱹᱭᱮᱫ ᱠᱟᱱᱟ ᱥᱮ ᱟᱵᱚ ᱫᱚᱵᱚᱱ ᱜᱚᱴᱟᱭᱮᱫ ᱠᱟᱱᱟ, ᱢᱮᱛᱟᱜ ᱢᱮ ᱟᱵᱚ ᱫᱚᱵᱚᱱ ᱱᱤᱴᱮᱫ ᱠᱟᱱᱟ ᱥᱮ, ᱱᱚᱣᱟ ᱫᱚᱵᱚᱱ ᱰᱤᱥᱟᱭᱤᱰᱮᱫ ᱠᱟᱱᱟ ᱡᱮ ᱜᱩᱡᱩᱜ ᱛᱟᱭᱚᱢ ᱚᱠᱟᱴᱟᱜ ᱡᱟᱭᱡᱩᱜᱽ ᱦᱟᱹᱵᱤᱡ ᱛᱟᱦᱮᱱ ᱨᱮᱭᱟᱜ ᱢᱤᱫᱴᱮᱡ ᱡᱟᱭᱜᱟ ᱠᱟᱱ, ᱚᱱᱟ ᱡᱟᱭᱜᱟ ᱨᱮᱫᱚ ᱚᱠᱟᱴᱟᱜ ᱱᱟᱠᱷᱟ ᱨᱤᱧ ᱛᱟᱦᱮᱱᱟ᱾ ᱟᱨ ᱚᱱᱟ ᱡᱟᱭᱜᱟ ᱫᱚᱵᱚᱱ ᱵᱟᱰᱟᱭ ᱜᱮᱭᱟ ᱯᱟᱥᱮᱡ, ᱚᱱᱟ ᱫᱚ ᱢᱤᱫᱴᱮᱡ ᱫᱚ ᱥᱤᱨᱢᱟ ᱠᱟᱱᱟ, ᱚᱠᱟᱴᱟᱜ ᱫᱚᱵᱚᱱ ᱢᱮᱱᱮᱫ ᱠᱟᱱ ᱡᱤᱭᱚᱱ ᱯᱩᱨᱤ, ᱟᱨ ᱢᱤᱫᱴᱮᱡ ᱡᱟᱭᱜᱟ ᱫᱚ ᱠᱟᱱᱟ ᱱᱚᱨᱚᱠ, ᱚᱠᱟᱴᱟᱜ ᱫᱚᱵᱚᱱ ᱢᱮᱛᱟᱜ ᱠᱟᱱ ᱢᱚᱨᱚᱱ ᱯᱩᱨᱤ᱾ ᱢᱤᱫᱴᱮᱡ ᱵᱟᱹᱲᱤᱡ ᱰᱟᱦᱟᱨ ᱨᱮ ᱛᱟᱲᱟᱢ ᱤᱫᱤ ᱠᱟᱛᱮ, ᱢᱮᱛᱟᱜ ᱢᱮ ᱢᱤᱫᱴᱮᱡ ᱜᱟᱞᱟᱛ, ᱢᱤᱫᱴᱮᱡ ᱵᱷᱩᱞ ᱨᱮᱱᱟᱜ ᱰᱟᱦᱟᱨ ᱨᱮ ᱛᱟᱲᱟᱢ ᱠᱟᱛᱮ ᱟᱢ ᱫᱚ ᱛᱤᱥ ᱨᱮᱜᱮ ᱥᱤᱨᱢᱟ ᱫᱚ ᱵᱟᱢ ᱥᱮᱴᱮᱨᱚᱜᱼᱟ, ᱚᱥᱚᱢᱵᱷᱚᱵ ᱜᱮᱭᱟ᱾ ᱟᱨ ᱚᱱᱠᱟ ᱞᱮᱠᱟ ᱛᱮᱜᱮ ᱠᱟᱱ ᱜᱮᱭᱟ, ᱛᱤᱨᱮ ᱟᱢ ᱢᱤᱫᱴᱮᱡ ᱥᱮᱨᱢᱟ ᱨᱮᱭᱟᱜ ᱡᱤᱭᱚᱱ ᱱᱚᱣᱟ ᱫᱷᱟᱹᱨᱛᱤ ᱨᱮᱢ ᱠᱷᱮᱢᱟᱣᱮᱫ ᱠᱟᱱ, ᱟᱨ ᱚᱱᱟ ᱡᱤᱭᱚᱱ ᱠᱷᱮᱢᱟᱣ ᱠᱷᱮᱢᱟᱣ ᱛᱮ ᱚᱱᱠᱟᱱᱟᱜ ᱰᱟᱦᱟᱨ ᱨᱮᱢ ᱵᱟᱪᱷᱟᱣ ᱠᱟᱛᱮᱢ ᱛᱟᱲᱟᱢᱮᱫ ᱠᱟᱱ, ᱟᱨ ᱤᱱᱟᱹ ᱠᱟᱛᱮ ᱱᱚᱨᱚᱠ ᱛᱮᱢ ᱥᱮᱴᱮᱨᱚᱜ, ᱚᱱᱟ ᱦᱚᱸ ᱚᱥᱚᱢᱵᱷᱚᱵ ᱜᱮᱭᱟ, ᱚᱱᱟ ᱦᱚᱸ ᱵᱟᱝ ᱦᱩᱭᱩᱜᱼᱟ᱾ ᱢᱮᱱ ᱨᱮᱭᱟᱜ ᱢᱟᱱᱮ ᱫᱚ ᱱᱤᱭᱟᱹ ᱠᱟᱱ ᱜᱮᱭᱟ, ᱱᱚᱣᱟ ᱫᱷᱟᱹᱨᱛᱤ ᱨᱮ ᱡᱩᱫᱤ ᱵᱷᱟᱹᱜᱤᱭᱟᱜ ᱡᱤᱭᱚᱱᱮᱢ ᱠᱷᱮᱢᱟᱣᱮᱫ ᱠᱟᱱ ᱠᱷᱟᱡ, ᱚᱠᱟᱴᱟᱜ ᱫᱚ ᱤᱥᱥᱚᱨᱮ ᱢᱚᱱᱮ ᱡᱚᱝ ᱫᱚᱦᱚ ᱠᱟᱫᱟ ᱟᱨᱮᱢ ᱵᱟᱰᱟᱭ ᱧᱟᱢ ᱠᱟᱫᱟ, ᱟᱨ ᱚᱱᱟ ᱞᱮᱠᱟᱛᱮ ᱡᱩᱫᱤ ᱡᱤᱭᱚᱱᱮᱢ ᱠᱷᱮᱢᱟᱣᱮᱫ ᱠᱟᱱ ᱠᱷᱟᱡ, ᱛᱚᱵᱮ ᱫᱚ ᱱᱤᱥᱪᱤᱛ ᱜᱮᱭᱟ ᱚᱱᱟ ᱫᱚ ᱯᱩᱥᱴᱟᱹᱣ ᱛᱮ ᱟᱢ ᱫᱚ ᱚᱸᱰᱮ ᱜᱮᱢ ᱥᱮᱴᱮᱨᱚᱜᱼᱟ, ᱚᱠᱟᱴᱟᱜ ᱫᱚ, ᱤᱥᱥᱚᱨᱟᱜ ᱡᱟᱭᱜᱟ ᱠᱟᱱᱟ᱾ ᱚᱱᱠᱟ ᱫᱚ ᱵᱟᱝ ᱦᱩᱭᱩᱜᱼᱟ ᱡᱮ ᱱᱚᱣᱟ ᱫᱷᱟᱹᱨᱛᱤ ᱨᱮ ᱤᱥᱥᱚᱨ ᱮᱢ ᱠᱩᱥᱤ ᱦᱚᱪᱚᱭᱮᱫᱮ ᱠᱟᱱ ᱛᱟᱦᱮᱸ ᱠᱟᱱᱟ, ᱤᱥᱥᱚᱨᱟᱜ ᱢᱚᱱᱮ ᱡᱚᱝ ᱞᱮᱠᱟᱛᱮᱢ ᱠᱷᱮᱢᱟᱣᱮᱫ ᱠᱟᱱ ᱛᱟᱦᱮᱱᱟ ᱡᱤᱭᱚᱱ, ᱟᱨ ᱵᱷᱩᱞ ᱛᱮ ᱟᱢ ᱫᱚ ᱱᱚᱨᱚᱠ ᱛᱮᱢ ᱥᱮᱴᱮᱨ ᱮᱱᱟ᱾ ᱚᱱᱟ ᱫᱚ ᱵᱟᱝ ᱦᱩᱭᱩᱜᱼᱟ, ᱚᱥᱚᱢᱵᱷᱚᱵ ᱜᱮᱭᱟ᱾ ᱛᱚᱵᱮ ᱢᱮᱱ ᱨᱮᱭᱟᱜ ᱢᱟᱱᱮ ᱫᱚ ᱱᱤᱭᱟᱹ ᱠᱟᱱᱟ ᱡᱮ ᱟᱵᱚ ᱱᱚᱣᱟ ᱫᱷᱟᱹᱨᱛᱤ ᱨᱮ ᱛᱟᱦᱮᱱ ᱚᱠᱛᱮ ᱨᱮ ᱚᱠᱟ ᱠᱚ ᱡᱤᱱᱤᱥ ᱵᱚᱱ ᱪᱤᱠᱟᱭᱮᱫ ᱠᱟᱱ, ᱚᱱᱟ ᱛᱮᱜᱮ ᱟᱵᱚ ᱫᱚᱵᱚᱱ ᱱᱤᱨᱫᱷᱟᱨᱤᱛᱮᱫ ᱠᱟᱱᱟ, ᱟᱵᱚ ᱫᱚᱵᱚᱱ ᱜᱚᱴᱟᱭᱮᱫ ᱠᱟᱱᱟ ᱥᱮ ᱱᱤᱴᱮᱫ ᱠᱟᱱᱟ ᱡᱮ ᱛᱟᱭᱚᱢ ᱫᱟᱨᱟᱢ ᱡᱤᱭᱚᱱ, ᱜᱩᱡᱩᱜ ᱛᱟᱭᱚᱢ ᱨᱮᱭᱟᱜ ᱚᱠᱟᱴᱟᱜ ᱡᱤᱭᱚᱱ ᱚᱠᱟᱴᱟᱜ ᱠᱟᱱ, ᱚᱱᱟ ᱡᱤᱭᱚᱱ ᱨᱮᱫᱚ ᱤᱧ ᱫᱚ ᱚᱠᱟᱴᱮ ᱛᱟᱦᱮᱱ ᱥᱟᱱᱟᱭᱤᱫᱤᱧ ᱠᱟᱱᱟ᱾ ᱟᱨ ᱱᱚᱣᱟ ᱵᱟᱵᱚᱛ ᱨᱮ ᱟᱹᱰᱤ ᱵᱟᱹᱲᱛᱤ ᱵᱚᱱ ᱜᱟᱞᱢᱟᱨᱟᱣᱟ᱾ ᱯᱷᱤᱞᱦᱟᱞ ᱛᱤᱦᱤᱧ ᱫᱚ, ᱮᱠᱮᱱ ᱛᱤᱦᱤᱧ ᱫᱚ ᱛᱷᱚᱲᱟ ᱜᱟᱱ ᱯᱚᱨᱤᱪᱚᱭ ᱞᱮᱠᱟᱛᱮ ᱱᱚᱣᱟ ᱨᱮᱭᱟᱜ ᱵᱚᱱ ᱟᱸᱡᱚᱢᱮᱫ ᱠᱟᱱᱟ᱾ ᱡᱟᱹᱨᱩᱲ ᱱᱚᱰᱮ ᱚᱠᱟᱴᱟᱜ ᱵᱚᱱ ᱯᱟᱲᱦᱟᱣᱮᱫ ᱠᱟᱱ, ᱧᱮᱞ ᱧᱟᱢᱚᱜ ᱠᱟᱱᱟ ᱡᱮ ᱵᱟᱨ ᱨᱚᱠᱚᱢᱟᱜ ᱟᱹᱰᱤ ᱞᱟᱢᱵᱟ, ᱟᱹᱰᱤ ᱡᱤᱞᱤᱧ ᱚᱠᱟᱴᱟᱜ ᱡᱤᱭᱚᱱ ᱠᱟᱱ, ᱚᱠᱟᱴᱟᱜ ᱡᱟᱭᱡᱩᱜᱽ ᱡᱤᱭᱚᱱ ᱠᱟᱱ, ᱵᱟᱨ ᱨᱚᱠᱚᱢᱟᱜ ᱡᱤᱭᱚᱱ ᱵᱟᱵᱚᱛ ᱨᱮ ᱱᱚᱰᱮ ᱜᱟᱞᱢᱟᱨᱟᱣ ᱦᱩᱭᱩᱜ ᱠᱟᱱᱟ᱾ ᱟᱨ ᱱᱚᱣᱟ ᱵᱟᱵᱚᱛ ᱨᱮ ᱟᱸᱡᱚᱢ ᱠᱟᱛᱮ ᱵᱟᱝ ᱦᱟᱦᱟᱲᱟ ᱡᱟᱹᱨᱩᱲ ᱠᱟᱱᱟ, ᱮᱱᱛᱮ ᱱᱚᱣᱟ ᱫᱚ ᱮᱴᱟᱜ ᱡᱟᱦᱟᱸᱭ ᱜᱮᱠᱚ ᱜᱟᱞᱢᱟᱨᱟᱜᱼᱟ, ᱥᱮᱨᱢᱟ ᱢᱮᱱᱟᱜᱼᱟ, ᱱᱚᱨᱚᱠ ᱢᱮᱱᱟᱜᱼᱟ᱾ ᱢᱮᱱᱠᱷᱟᱱ ᱢᱩᱪᱟᱹᱫ ᱨᱮ ᱱᱚᱣᱟ ᱵᱟᱰᱟᱭ ᱟᱹᱰᱤ ᱡᱟᱹᱨᱩᱲᱟ, ᱡᱤᱭᱚᱱ ᱨᱮᱭᱟᱜ ᱰᱟᱦᱟᱨ ᱨᱮ ᱡᱮ ᱚᱠᱟ ᱦᱤᱞᱳᱜ, ᱡᱟᱦᱟᱸ ᱛᱤᱥ ᱜᱮ, ᱚᱠᱟ ᱦᱤᱞᱳᱜ ᱟᱵᱚ ᱵᱚᱱ ᱡᱟᱱᱟᱢᱮᱱ ᱱᱚᱣᱟ ᱫᱷᱟᱹᱨᱛᱤ ᱨᱮ, ᱱᱚᱣᱟ ᱫᱷᱟᱹᱨᱛᱤ ᱨᱮ ᱡᱟᱱᱟᱢ ᱛᱚᱨᱟ ᱠᱷᱚᱡ ᱜᱮ ᱟᱵᱚ ᱫᱚ ᱥᱟᱱᱟᱢ ᱦᱚᱲ ᱜᱮ ᱢᱤᱫᱴᱮᱡ ᱵᱚᱛᱚᱨᱟᱱᱟᱜ ᱡᱤᱱᱤᱥ ᱛᱮᱵᱚᱱ ᱮᱥᱮᱫ ᱩᱪᱩᱨ ᱠᱟᱱᱟ᱾ ᱵᱮᱲᱦᱟᱭ ᱛᱮ ᱩᱱᱤ ᱟᱵᱚ ᱥᱟᱶᱛᱮ ᱢᱮᱱᱟᱭᱟ, ᱟᱵᱚ ᱥᱟᱶᱛᱮ ᱢᱮᱱᱟᱜᱼᱟ ᱚᱱᱟ ᱡᱤᱱᱤᱥ ᱫᱚ᱾ ᱟᱨ ᱚᱱᱟ ᱫᱚ ᱠᱟᱱᱟ ᱜᱩᱡᱩᱜ᱾ ᱜᱩᱡᱩᱜ ᱫᱚ ᱟᱵᱚ ᱵᱮᱲᱦᱟᱭ ᱛᱮ ᱩᱱᱤ ᱫᱚ ᱮᱥᱮᱫ ᱩᱪᱩᱨ ᱟᱠᱟᱫ ᱵᱚᱱᱟᱭ᱾ ᱱᱚᱣᱟ ᱡᱤᱱᱤᱥ ᱫᱚ ᱯᱟᱹᱛᱭᱟᱹᱣ ᱦᱩᱭᱩᱜ ᱛᱟᱵᱚᱱᱟ᱾ ᱮᱱᱛᱮ ᱚᱠᱚᱭ ᱦᱚᱸ ᱵᱟᱠᱚ ᱵᱟᱰᱟᱭᱟ, ᱢᱤᱫᱴᱮᱡ ᱵᱟᱞᱮ ᱜᱤᱫᱽᱨᱟᱹ ᱚᱠᱚᱭ ᱫᱚ ᱱᱤᱛ ᱮ ᱡᱟᱱᱟᱢ ᱟᱠᱟᱱᱟᱭ, ᱩᱱᱤ ᱫᱚ ᱟᱨ 1 ᱜᱷᱚᱱᱴᱟ ᱵᱟᱫ ᱫᱚ ᱛᱟᱦᱮᱱᱟ ᱥᱮ ᱵᱟᱭ ᱛᱟᱦᱮᱱᱟ? ᱪᱮᱫ ᱯᱮ ᱢᱮᱱᱫᱟ? ᱱᱚᱣᱟ ᱯᱮ ᱵᱩᱡᱷᱟᱹᱣᱮᱫ ᱠᱟᱱ ᱜᱮᱭᱟ? ᱱᱚᱣᱟ ᱯᱮ ᱵᱩᱡᱷᱟᱹᱣ ᱧᱟᱢᱮᱫ ᱠᱟᱱ ᱜᱮᱭᱟ? ᱢᱤᱫᱴᱮᱡ ᱡᱩᱣᱟᱹᱱ ᱦᱚᱲ, ᱢᱤᱫᱴᱮᱡ ᱛᱷᱚᱲᱟ, ᱜᱤᱫᱽᱨᱟᱹ ᱚᱠᱚᱭ ᱫᱚ 10-12 ᱵᱚᱪᱷᱚᱨ ᱨᱮᱱ ᱦᱩᱭ ᱠᱟᱱᱟᱭ, ᱥᱮ ᱡᱟᱦᱟᱸᱭ ᱛᱷᱚᱲᱟ ᱜᱟᱱ mature ᱦᱚᱲ ᱠᱟᱱᱟᱭ, ᱜᱷᱟᱨᱚᱸᱡᱽ ᱮ ᱥᱟᱢᱵᱲᱟᱣᱮᱫ ᱠᱟᱱ, ᱡᱟᱦᱟᱸᱭᱟᱜ ᱡᱤᱵᱚᱱ ᱠᱟᱱ ᱜᱮ, ᱟᱵᱚ ᱥᱟᱱᱟᱢ ᱦᱚᱲ ᱜᱮ ᱛᱤᱱᱟᱹᱜ ᱱᱚᱣᱟ ᱫᱷᱟᱹᱨᱛᱤ ᱨᱮᱵᱚᱱ ᱡᱟᱱᱟᱢ ᱟᱠᱟᱱ, ᱟᱵᱚ ᱡᱚᱛᱚ ᱦᱚᱲᱟᱜ ᱡᱤᱭᱚᱱ ᱫᱚ ᱜᱩᱡᱩᱜ ᱫᱚ ᱮᱥᱮᱫ ᱩᱪᱩᱨ ᱠᱟᱜ ᱵᱚᱱᱟᱭ᱾ ᱵᱮᱲᱦᱟᱭ ᱛᱮ ᱩᱱᱤ ᱫᱚ ᱟᱵᱚ ᱵᱮᱲᱦᱟᱭ ᱛᱮ ᱢᱮᱱᱟᱭᱟ᱾ ᱡᱚᱛᱚ ᱦᱚᱲ ᱵᱚᱱ ᱵᱟᱲᱟᱭᱟ, ᱟᱵᱚ ᱠᱚᱨᱮᱱ ᱫᱩᱞᱟᱹᱲᱤᱭᱟᱹ ᱠᱚ ᱵᱤᱸᱰᱟᱜ ᱠᱟᱱᱟ᱾ ᱟᱵᱚ ᱠᱚᱨᱮᱱ ᱢᱚᱡᱽ ᱢᱚᱡᱽ ᱜᱟᱛᱮ ᱠᱚ, ᱩᱱᱠᱩ ᱱᱚᱣᱟ ᱫᱷᱟᱹᱨᱛᱤ ᱠᱚ ᱵᱟᱹᱜᱤᱭᱟᱜ ᱠᱟᱱᱟ᱾ ᱟᱨ ᱟᱵᱚ ᱵᱷᱤᱛᱨᱤ ᱚᱱᱛᱚᱨ ᱨᱮ ᱟᱹᱰᱤ ᱯᱩᱥᱴᱟᱹᱣ ᱛᱮ ᱱᱚᱣᱟ ᱡᱤᱱᱤᱥ ᱫᱚ ᱫᱤᱱᱟᱹᱢ ᱦᱤᱞᱳᱜ ᱵᱚᱱ ᱦᱩᱫᱤᱥ ᱧᱟᱢ ᱫᱟ ᱡᱟᱹᱱᱤᱡ, ᱟᱨ ᱵᱚᱱ ᱵᱟᱰᱟᱭ ᱜᱮᱭᱟ ᱡᱮ ᱢᱤᱫ ᱫᱤᱱ ᱚᱱᱠᱟᱱᱟᱜ ᱫᱤᱱ ᱦᱤᱡᱩᱜᱚᱜ ᱞᱟᱹᱜᱤᱫ, ᱚᱠᱟᱴᱟᱜ ᱫᱤᱱ ᱨᱮᱫᱚ ᱤᱧ ᱫᱚ ᱡᱤᱣᱮᱫ ᱫᱚ ᱵᱟᱹᱧ ᱛᱟᱦᱮᱱᱟ, ᱟᱢ ᱫᱚ ᱡᱤᱣᱮᱫ ᱫᱚ ᱵᱟᱢ ᱛᱟᱦᱮᱱᱟ᱾ ᱚᱱᱟ ᱡᱤᱱᱤᱥ ᱟᱢ ᱫᱚᱢ ᱵᱟᱲᱟᱭ ᱜᱮᱭᱟ, ᱟᱵᱚ ᱡᱚᱛᱚ ᱦᱚᱲ ᱵᱚᱱ ᱵᱟᱲᱟᱭᱟ᱾ ᱜᱚᱴᱟ ᱵᱟᱭᱵᱮᱞ ᱨᱮ ᱢᱤᱫᱴᱮᱡ ᱟᱹᱰᱤ common, ᱟᱹᱰᱤ ᱥᱟᱢᱟᱱᱱᱚ ᱵᱤᱥᱚᱭ ᱢᱮᱱᱟᱜᱼᱟ, ᱟᱨ ᱚᱱᱟ ᱵᱤᱥᱚᱭ ᱵᱟᱰᱟᱭ ᱫᱚ ᱟᱹᱰᱤ ᱡᱟᱹᱨᱩᱲ ᱜᱮᱭᱟ᱾ ᱢᱤᱫ ᱵᱟᱨ ᱠᱟᱛᱷᱟ ᱠᱚᱵᱚᱱ ᱯᱟᱲᱦᱟᱣᱟ, ᱟᱫᱚ ᱛᱷᱚᱲᱟ ᱜᱟᱱ ᱱᱚᱣᱟ ᱫᱚ ᱯᱩᱥᱴᱟᱹᱣ ᱧᱚᱜᱚᱜᱼᱟ᱾ ᱟᱨ ᱚᱱᱟ ᱫᱚ ᱪᱮᱫ ᱠᱟᱱᱟ? ᱡᱟᱠᱚᱵᱟᱜ ᱪᱤᱴᱷᱤ, ᱚᱱᱟ ᱨᱮᱭᱟᱜ 4 ᱦᱟᱹᱴᱤᱧ ᱨᱮᱱᱟᱜ 14 ᱠᱟᱹᱞᱤ ᱵᱚᱱ ᱯᱟᱲᱦᱟᱣᱟ᱾ ᱪᱮᱫ ᱢᱮᱱᱮᱫ ᱠᱟᱱᱟ? ᱱᱚᱰᱮ ᱢᱮᱱ ᱮᱫᱟᱭ, ᱢᱮᱱᱠᱷᱟᱱ ᱜᱟᱯᱟ ᱪᱮᱫ ᱦᱩᱭᱩᱜᱼᱟ, ᱚᱱᱟ ᱫᱚ ᱵᱟᱯᱮ ᱵᱟᱰᱟᱭᱟ᱾ ᱤᱥᱚᱨᱟᱜ ᱠᱟᱛᱷᱟ ᱢᱮᱱᱫᱟᱭ, ᱛᱮᱦᱮᱧ ᱟᱢ ᱫᱚᱢ ᱡᱟᱱᱟᱢ ᱟᱠᱟᱱᱟ, ᱛᱮᱦᱮᱧᱟᱜ ᱫᱤᱱᱮᱢ ᱧᱮᱞ ᱟᱠᱟᱫᱟ, ᱢᱮᱱᱠᱷᱟᱱ ᱜᱟᱯᱟ ᱪᱮᱫ ᱦᱩᱭᱩᱜᱼᱟ, ᱚᱱᱟ ᱫᱚ ᱵᱟᱢ ᱵᱟᱰᱟᱭᱟ, ᱵᱟᱯᱮ ᱵᱟᱰᱟᱭᱟ᱾ ᱟᱯᱮ ᱫᱚᱯᱮ ᱜᱚᱴᱟᱭᱟ, "ᱜᱟᱯᱟ ᱫᱚ ᱦᱟᱱᱟ ᱞᱮ ᱪᱤᱠᱟᱭᱟ, ᱜᱟᱯᱟ ᱫᱚ ᱱᱚᱣᱟᱧ ᱪᱤᱠᱟᱭᱟ, ᱜᱟᱯᱟ ᱫᱚ ᱦᱟᱸᱰᱮᱧ ᱪᱟᱞᱟᱜᱼᱟ, ᱟᱨ 6 ᱢᱟᱹᱦᱱᱟᱹ ᱵᱟᱫ ᱫᱚ ᱡᱮᱢᱚᱱ ᱱᱚᱣᱟ ᱦᱩᱭᱩᱜ ᱛᱤᱧᱟᱹ, 1 ᱵᱚᱪᱷᱚᱨ ᱵᱟᱫ ᱡᱮᱢᱚᱱ ᱱᱚᱣᱟ ᱰᱤᱜᱽᱨᱤᱧ ᱧᱟᱢᱟ, ᱤᱱᱟᱹ ᱠᱟᱛᱮ, 3 ᱵᱚᱪᱷᱚᱨ ᱵᱟᱫ ᱫᱚ ᱱᱚᱣᱟ ᱠᱳᱨᱥ ᱠᱚᱢᱯᱞᱤᱴ ᱠᱟᱛᱮ ᱱᱚᱣᱟ ᱡᱚᱵ ᱤᱧ ᱧᱟᱢᱟ, ᱱᱚᱣᱟ ᱱᱚᱠᱨᱤᱧ ᱧᱟᱢᱟ᱾" ᱟᱹᱰᱤ ᱩᱛᱟᱹᱨ ᱯᱞᱟᱱᱤᱝ ᱢᱮᱱᱟᱜᱼᱟ ᱟᱵᱚᱣᱟᱜ ᱡᱤᱭᱚᱱ ᱨᱮ᱾ ᱢᱮᱱᱠᱷᱟᱱ ᱥᱟᱹᱨᱤᱭᱟᱜ ᱠᱟᱛᱷᱟ ᱫᱚ ᱪᱮᱫ ᱠᱟᱱᱟ? ᱜᱟᱯᱟ ᱪᱮᱫ ᱦᱩᱭᱩᱜᱼᱟ, ᱚᱱᱟ ᱫᱚ ᱵᱟᱯᱮ ᱵᱟᱰᱟᱭᱟ᱾ ᱟᱯᱮᱭᱟᱜ ᱡᱤᱭᱚᱱ ᱜᱮ ᱵᱟᱝ ᱪᱮᱫ ᱠᱟᱱ, ᱟᱯᱮᱭᱟᱜ ᱡᱤᱭᱚᱱ ᱫᱚ ᱪᱮᱫ ᱠᱟᱱ, ᱚᱱᱟ ᱵᱟᱯᱮ ᱵᱟᱰᱟᱭᱟ᱾ ᱟᱵᱚᱣᱟᱜ ᱡᱤᱭᱚᱱ ᱫᱚ ᱪᱮᱫ ᱞᱮᱠᱟᱱᱟᱜ ᱠᱟᱱᱟ? ᱢᱮᱱᱫᱟᱭ ᱱᱚᱰᱮ, ᱠᱩᱲᱦᱟᱹᱜ ᱠᱟᱱ ᱪᱚᱯᱮ᱾ ᱠᱩᱦᱲᱟᱹ, ᱚᱠᱟᱴᱟᱜ, ᱦᱤᱱᱫᱤ ᱛᱮᱫᱚ ᱚᱞ ᱠᱟᱱᱟ ᱵᱷᱟᱯ ᱞᱮᱠᱟ ᱦᱮᱱᱟᱜᱼᱟ᱾ ᱠᱩᱲᱦᱟᱹ᱾ ᱠᱩᱦᱲᱟᱹ, ᱠᱩᱲᱦᱟᱹᱜ ᱠᱟᱱ ᱞᱮᱠᱟ᱾ ᱱᱤᱛᱚᱜ ᱨᱮᱭᱟᱲ ᱫᱤᱱ ᱦᱤᱡᱩᱜ ᱠᱟᱱᱟ ᱱᱟᱦᱟᱜ, ᱢᱟᱨᱟᱝ ᱫᱤᱱ ᱚᱠᱛᱮ ᱨᱮ ᱟᱹᱰᱤ ᱡᱟᱹᱥᱛᱤ ᱠᱩᱲᱦᱟᱹ ᱛᱟᱦᱮᱱᱟ᱾ ᱵᱟᱦᱨᱮ ᱥᱮᱫ ᱵᱚᱱ ᱩᱰᱩᱠ ᱞᱮᱱᱠᱷᱟᱡ ᱟᱹᱰᱤ ᱨᱮ ᱥᱮ ᱫᱷᱤᱱᱟᱹᱱ ᱫᱷᱤᱱᱟᱹᱱ ᱵᱮᱞᱟ ᱮᱠᱟᱞᱛᱮ ᱵᱟᱝ ᱧᱮᱞ ᱧᱟᱢᱚᱜᱼᱟ᱾ ᱠᱩᱲᱦᱟᱹᱜ ᱞᱮᱠᱟ ᱟᱵᱚᱣᱟᱜ ᱡᱤᱭᱚᱱ ᱱᱚᱣᱟ ᱠᱟᱛᱷᱟᱭ ᱫᱤᱥᱟᱹ ᱦᱚᱪᱚᱭᱮᱫ ᱵᱚᱱ ᱠᱟᱱᱟ᱾ ᱟᱨ ᱢᱮᱱᱮᱫ ᱠᱟᱱᱟ, ᱚᱱᱮ ᱚᱠᱟ ᱫᱚ ᱛᱷᱚᱲᱟ ᱜᱷᱟᱹᱲᱤᱡ ᱧᱮᱞᱚᱜ ᱠᱟᱱ ᱟᱨ ᱚᱱᱟ ᱛᱟᱭᱚᱢ ᱫᱚ ᱪᱷᱟᱱᱚᱜ ᱠᱟᱱ᱾ ᱮᱠᱮᱱ ᱤᱱᱟᱹ ᱢᱚᱛᱚ ᱫᱚ ᱵᱟᱝ, ᱢᱟᱨᱮ ᱱᱤᱭᱚᱢ ᱨᱮᱦᱚᱸ ᱱᱚᱣᱟ ᱠᱟᱛᱷᱟᱭ ᱨᱚᱲ ᱦᱚᱪᱚ ᱟᱠᱟᱫᱟ᱾ ᱡᱚᱵᱟᱜ ᱯᱩᱛᱷᱤ ᱨᱮ 14 ᱦᱟᱹᱴᱤᱧ ᱨᱮᱱᱟᱜ ᱯᱟᱹᱦᱤᱞ ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱦᱚᱸ ᱱᱚᱣᱟᱭ ᱢᱮᱱ ᱦᱚᱪᱚᱭᱮᱫᱟ, ᱢᱟᱭ ᱡᱤᱣᱟᱜ ᱠᱩᱠᱷᱤ ᱨᱮᱭᱮ ᱡᱟᱱᱟᱢ ᱟᱠᱟᱱ ᱢᱟᱱᱣᱟ ᱫᱚ ᱛᱷᱚᱲᱟ ᱫᱤᱱ ᱞᱟᱹᱜᱤᱫ ᱠᱟᱱᱟᱭ᱾ ᱩᱱᱤ ᱫᱚ ᱡᱟᱞᱟ ᱛᱮᱭᱮ ᱯᱮᱨᱮᱡ ᱜᱮᱭᱟ᱾ ᱟᱹᱰᱤ ᱩᱛᱟᱹᱨ ᱥᱚᱢᱚᱭ ᱤᱧ ᱟᱸᱡᱚᱢᱟ, ᱡᱮ ᱡᱩᱫᱤ ᱟᱢ ᱫᱚᱢ ᱢᱟᱹᱥᱤᱦᱤ ᱠᱟᱱ ᱠᱷᱟᱭᱮᱢ, ᱟᱢ ᱫᱚ ᱡᱟᱦᱟᱸ ᱞᱮᱠᱟᱱᱟᱜ ᱢᱩᱥᱠᱤᱞᱟᱜ ᱨᱮᱫᱚ ᱵᱟᱢ ᱯᱟᱲᱟᱜᱼᱟ᱾ ᱢᱮᱱᱠᱷᱟᱱ ᱤᱥᱥᱚᱨᱟᱜ ᱠᱟᱛᱷᱟ ᱚᱠᱟᱴᱟᱜ ᱱᱚᱰᱮᱭ ᱢᱮᱱᱮᱫ ᱠᱟᱱ, ᱡᱚᱵ ᱚᱠᱟᱴᱟᱜ ᱮ ᱟᱴᱠᱟᱨ ᱧᱟᱢ ᱠᱮᱫᱟ, ᱚᱱᱟ ᱡᱤᱱᱤᱥᱮ ᱨᱚᱲᱮᱫ ᱠᱟᱱᱟ ᱨᱮ ᱫᱤᱥᱟᱹ ᱚᱪᱚᱭᱮᱫ ᱵᱚᱱ ᱠᱟᱱᱟ ᱡᱮ ᱡᱟᱦᱟᱸᱭ ᱜᱮ ᱢᱟᱭᱡᱤᱣᱟᱜ ᱠᱩᱠᱷᱤ ᱨᱮᱭᱮ ᱡᱟᱱᱟᱢ ᱟᱠᱟᱱ, ᱩᱱᱤᱭᱟᱜ ᱡᱤᱭᱚᱱ ᱫᱚ ᱛᱷᱚᱲᱟ ᱫᱤᱱ ᱞᱟᱹᱜᱤᱫ ᱠᱟᱱᱟ ᱱᱚᱣᱟ ᱫᱷᱟᱹᱨᱛᱤ ᱨᱮ᱾ ᱟᱨ ᱩᱱᱤ ᱫᱚ ᱡᱟᱞᱟ ᱛᱮᱭᱮ ᱯᱮᱨᱮᱡ ᱜᱮᱭᱟ᱾ ᱥᱟᱱᱟᱢ ᱞᱮᱠᱟᱱᱟᱜ ᱵᱤᱰᱟᱹᱣ, ᱥᱟᱱᱟᱢ ᱞᱮᱠᱟᱱᱟᱜ ᱨᱩᱣᱟᱹ ᱦᱟᱹᱥᱩ, ᱥᱟᱱᱟᱢ ᱞᱮᱠᱟᱱᱟᱜ ᱢᱩᱥᱠᱤᱞᱟᱜ ᱨᱮᱜᱮ ᱚᱱᱟ ᱛᱷᱚᱲᱟ ᱜᱟᱱ ᱡᱤᱭᱚᱱ ᱚᱠᱟᱴᱟᱜ ᱢᱮᱱᱟᱜ ᱛᱟᱭ, ᱛᱷᱚᱲᱟ ᱫᱤᱱ ᱜᱮ ᱩᱱᱤ ᱫᱚ ᱡᱤᱣᱮᱫ ᱮ ᱛᱟᱦᱮᱱᱟ, ᱢᱮᱱᱠᱷᱟᱱ ᱚᱱᱟ ᱛᱷᱚᱲᱟ ᱫᱤᱱ ᱦᱚᱸ ᱢᱩᱥᱠᱤᱞᱟᱜ ᱫᱤᱱ ᱛᱮᱜᱮ ᱩᱱᱤ ᱫᱚ ᱯᱟᱨᱚᱢᱟᱭ᱾ ᱟᱨ ᱱᱚᱝᱠᱟ ᱞᱮᱠᱟᱛᱮ ᱤᱥᱥᱚᱨᱟᱜ ᱠᱟᱛᱷᱟ ᱟᱹᱰᱤ ᱩᱛᱟᱹᱨ ᱡᱟᱭᱜᱟ ᱨᱮ ᱱᱚᱣᱟ ᱠᱚ ᱠᱟᱛᱷᱟᱭ ᱢᱮᱱᱫᱟ ᱡᱮ ᱟᱵᱚᱣᱟᱜ ᱡᱤᱭᱚᱱ ᱫᱚ ᱟᱹᱰᱤ ᱥᱟᱫᱷᱟᱨᱚᱱ ᱜᱮᱛᱟᱵᱚᱱᱟ᱾ ᱪᱮᱫ ᱞᱮᱠᱟ ᱦᱚᱭ ᱢᱤᱫ ᱱᱟᱠᱷᱟ ᱠᱷᱚᱱ ᱮᱴᱟᱜ ᱱᱟᱠᱷᱟᱭ ᱯᱟᱨᱚᱢ ᱪᱟᱞᱟᱜᱼᱟ, ᱚᱱᱠᱟ ᱜᱮ ᱟᱵᱚᱣᱟᱜ ᱡᱤᱭᱚᱱ ᱦᱚᱸ ᱢᱤᱫ ᱱᱟᱠᱷᱟ ᱠᱷᱚᱱ ᱮᱴᱟᱜ ᱱᱟᱠᱷᱟᱭ ᱯᱟᱨᱚᱢ ᱪᱟᱞᱟᱜᱼᱟ᱾ ᱢᱮᱱᱠᱷᱟᱱ ᱮᱱ ᱨᱮᱦᱚᱸ ᱟᱵᱚ ᱫᱚ ᱱᱚᱣᱟ ᱡᱤᱭᱚᱱ ᱞᱟᱹᱜᱤᱫ ᱛᱮ ᱛᱤᱱᱟᱹᱜ ᱵᱚᱱ ᱦᱟᱭ ᱦᱟᱭᱚᱜ ᱠᱟᱱᱟ, ᱛᱤᱱᱟᱹᱜ ᱵᱟᱹᱲᱛᱤ ᱱᱚᱣᱟ ᱫᱷᱟᱹᱨᱛᱤ ᱨᱮᱭᱟᱜ ᱡᱤᱭᱚᱱ ᱨᱮᱜᱮ ᱛᱟᱦᱮᱱ ᱞᱟᱹᱜᱤᱫ, ᱱᱚᱣᱟ ᱫᱷᱟᱹᱨᱛᱤ ᱨᱮᱭᱟᱜ ᱥᱟᱱᱟᱢ ᱵᱷᱟᱜᱮᱭᱟᱜ ᱠᱚ ᱧᱟᱢ ᱞᱟᱹᱜᱤᱫ ᱛᱮ ᱟᱹᱰᱤ ᱵᱟᱹᱲᱛᱤ ᱟᱵᱚᱣᱟᱜ ᱨᱮᱸᱜᱮᱡ ᱢᱮᱱᱟᱜ ᱛᱟᱵᱚᱱᱟ᱾ ᱤᱥᱚᱨᱟᱜ ᱠᱟᱛᱷᱟ ᱢᱮᱱᱮᱫ ᱠᱟᱱᱟ, ᱥᱮᱨᱮᱧ ᱠᱚ ᱨᱮᱭᱟᱜ ᱯᱩᱛᱷᱤ, ᱚᱱᱟ ᱨᱮᱭᱟᱜ 90 ᱦᱟᱹᱴᱤᱧ ᱨᱮᱱᱟᱜ 10 ᱠᱟᱹᱞᱤ ᱨᱮ, ᱥᱮᱨᱮᱧ ᱠᱚ 90 ᱦᱟᱹᱴᱤᱧ ᱨᱮᱱᱟᱜ 10 ᱠᱟᱹᱞᱤ ᱨᱮ ᱢᱮᱱᱮᱫ ᱠᱟᱱᱟ, ᱟᱞᱮᱭᱟᱜ ᱵᱟᱦᱟ ᱫᱤᱱ ᱫᱚ ᱮᱠᱮᱱ 70 ᱵᱚᱪᱷᱚᱨ, ᱟᱨ ᱰᱷᱮᱨ ᱠᱷᱟᱱ ᱫᱚ 80 ᱵᱚᱪᱷᱚᱨ ᱦᱚᱸ ᱦᱩᱭᱩᱜᱼᱟ᱾ ᱟᱹᱰᱤ ᱩᱛᱟᱹᱨ ᱦᱚᱲ ᱛᱷᱚᱲᱟ ᱜᱟᱱ, ᱩᱱᱠᱩᱣᱟᱜ ᱡᱤᱭᱚᱱ ᱡᱩᱫᱤ 70 ᱵᱚᱪᱷᱚᱨ ᱦᱟᱹᱵᱤᱡ ᱨᱮᱭᱟᱜ ᱠᱟᱱ ᱠᱷᱟᱡ, ᱛᱷᱚᱲᱟ ᱜᱟᱱ ᱥᱟᱵᱫᱷᱟᱱᱤ ᱛᱮ ᱛᱟᱦᱮᱱ ᱠᱷᱟᱡ, ᱛᱷᱚᱲᱟ ᱫᱷᱮᱭᱟᱱ ᱛᱮ ᱛᱟᱦᱮᱱ ᱠᱷᱟᱡ, ᱛᱷᱚᱲᱟ ᱯᱚᱥᱴᱤᱠ ᱚᱠᱟᱴᱟᱜ ᱡᱚᱢ ᱡᱟᱹᱨᱩᱲ ᱠᱟᱱᱟ, ᱥᱟᱱᱟᱢ ᱞᱮᱠᱟᱱᱟᱜ ᱩᱛᱩ ᱡᱤᱱᱤᱥ, ᱥᱟᱱᱟᱢ ᱞᱮᱠᱟᱱᱟᱜ ᱫᱟᱹᱞ, ᱥᱟᱱᱟᱢ ᱨᱚᱠᱚᱢᱟᱜ, ᱚᱠᱟ ᱠᱚ ᱦᱚᱲᱢᱚ ᱞᱟᱹᱜᱤᱫ ᱛᱮ ᱪᱤᱠᱟᱛᱮ ᱩᱱᱤᱭᱮ ᱢᱚᱡᱽ ᱛᱟᱦᱮᱱ, ᱚᱱᱠᱟᱱᱟᱜ ᱡᱚᱢ ᱞᱮᱠᱷᱟᱡ ᱯᱟᱥᱮ ᱩᱱᱤ ᱫᱚ ᱴᱷᱤᱠ ᱴᱷᱟᱠ ᱟᱨ 10 ᱵᱚᱪᱷᱚᱨ ᱜᱟᱱᱮ ᱰᱷᱮᱨ ᱫᱟᱲᱮᱭᱟᱜᱼᱟ᱾ ᱚᱱᱟᱭ ᱢᱮᱱᱮᱫ ᱠᱟᱱ, ᱟᱞᱮᱭᱟᱜ ᱵᱟᱦᱟ ᱫᱤᱱ ᱡᱟᱦᱟᱸ ᱛᱤᱱᱟᱹᱜ ᱫᱤᱱ ᱜᱮ ᱦᱩᱭᱩᱜ, ᱚᱱᱟ ᱨᱮᱫᱚ ᱮᱠᱮᱱ ᱫᱩᱠ ᱟᱨ ᱠᱚᱥᱴᱚ ᱜᱮ ᱢᱮᱱᱟᱜᱼᱟ᱾ ᱱᱚᱣᱟ ᱠᱟᱛᱷᱟ ᱫᱚ ᱵᱟᱨ ᱵᱟᱨ ᱤᱧ ᱯᱟᱲᱦᱟᱣᱟ᱾ ᱱᱚᱣᱟ ᱠᱚ ᱵᱟᱭᱵᱮᱞ ᱨᱮᱱᱟᱜ ᱠᱟᱛᱷᱟ ᱚᱠᱟᱴᱟᱜ ᱫᱚ ᱤᱥᱥᱚᱨ ᱵᱟᱵᱟᱭ ᱟᱡᱨᱮᱱ ᱜᱩᱛᱤ ᱠᱚ ᱦᱚᱛᱮ ᱛᱮ ᱚᱞ ᱦᱚᱪᱚ ᱠᱟᱫᱟ, ᱥᱚᱱᱚᱛ ᱡᱤᱣᱤ ᱨᱮᱭᱟᱜ ᱟᱹᱭᱩᱨ ᱛᱮ ᱱᱚᱣᱟᱭ ᱚᱞ ᱦᱚᱪᱚ ᱠᱟᱫᱟ, ᱱᱚᱣᱟ ᱫᱚ ᱫᱟᱢᱟᱱᱟᱜ ᱜᱮᱭᱟ, ᱟᱨ ᱱᱚᱣᱟ ᱠᱚ ᱠᱟᱛᱷᱟ ᱫᱚ ᱯᱟᱹᱛᱭᱟᱹᱜ ᱡᱟᱹᱨᱩᱲ ᱠᱟᱱ ᱛᱟᱵᱚᱱᱟ᱾ ᱱᱚᱣᱟ ᱫᱷᱟᱹᱨᱛᱤ ᱨᱮᱫᱚ ᱡᱟᱭᱡᱩᱜᱽ ᱦᱟᱹᱵᱤᱡ ᱛᱟᱦᱮᱱ ᱞᱟᱹᱜᱤᱫ ᱫᱚ ᱵᱟᱵᱚᱱ ᱦᱮᱡ ᱠᱟᱱᱟ, ᱚᱱᱟ ᱡᱤᱱᱤᱥ ᱫᱤᱥᱟᱹ ᱦᱩᱭᱩᱜ ᱛᱟᱵᱚᱱᱟ᱾ ᱟᱨ ᱱᱚᱣᱟ ᱫᱷᱟᱹᱨᱛᱤ ᱨᱮᱱᱟᱜ ᱡᱤᱭᱚᱱ ᱛᱤᱱᱟᱹᱜ ᱫᱤᱱ ᱦᱟᱹᱵᱤᱡ ᱢᱮᱱᱟᱜ ᱛᱟᱵᱚᱱᱟ, ᱚᱱᱟ ᱫᱚ ᱠᱚᱥᱴᱚ ᱛᱮᱜᱮ ᱛᱟᱦᱮᱱᱟ᱾ ᱮᱠᱮᱱ ᱫᱩᱠ ᱟᱨ ᱠᱚᱥᱴᱚ ᱜᱮ ᱢᱮᱱᱟᱜᱼᱟ᱾ ᱵᱚᱪᱷᱚᱨ ᱫᱚ ᱯᱟᱨᱚᱢ ᱪᱟᱞᱟᱜ ᱜᱚᱫᱚᱜ ᱠᱟᱱᱟ ᱟᱨ ᱟᱞᱮ ᱦᱚᱸᱞᱮ ᱢᱟᱨᱟᱜ ᱠᱟᱱᱟ᱾ ᱟᱞᱮ ᱦᱚᱸᱞᱮ ᱢᱟᱨᱟᱜ ᱠᱟᱱᱟ᱾ ᱚᱠᱚᱭ ᱛᱟᱦᱮᱱᱟ ᱱᱚᱣᱟ ᱫᱷᱟᱹᱨᱛᱤ ᱨᱮ? ᱡᱟᱭᱡᱩᱜᱽ ᱦᱟᱹᱵᱤᱡ ᱚᱠᱚᱭ ᱦᱚᱸ ᱵᱟᱠᱚ ᱛᱟᱦᱮᱱᱟ᱾ ᱢᱮᱱᱠᱷᱟᱱ ᱦᱮᱸ, ᱢᱤᱫᱴᱮᱱ ᱱᱟᱣᱟ ᱫᱷᱟᱹᱨᱛᱤ ᱥᱤᱨᱡᱚᱱ ᱦᱩᱭᱩᱜ ᱠᱟᱱᱟ, ᱚᱠᱟᱴᱟᱜ ᱫᱚ ᱡᱤᱥᱩ ᱢᱟᱹᱥᱤ ᱢᱮᱱ ᱦᱚᱴᱚ ᱟᱠᱟᱫ, ᱚᱱᱟ ᱡᱟᱭᱜᱟ ᱨᱮ ᱪᱟᱞᱟᱜ ᱞᱟᱹᱜᱤᱫ ᱛᱮ ᱟᱵᱚ ᱫᱚ ᱱᱚᱣᱟ ᱫᱷᱟᱹᱨᱛᱤ ᱨᱮᱜᱮ ᱛᱷᱚᱲᱟ ᱜᱟᱱ ᱢᱮᱦᱱᱚᱛ ᱦᱩᱭᱩᱜ ᱛᱟᱵᱚᱱᱟ᱾ ᱡᱮᱥᱟᱭᱟ ᱱᱟᱵᱤ ᱦᱚᱛᱮᱛᱮ ᱱᱚᱣᱟ ᱠᱟᱛᱷᱟ ᱨᱚᱲ ᱦᱚᱪᱚ ᱞᱮᱱᱟ, ᱚᱠᱟᱴᱟᱜ ᱫᱚ ᱱᱚᱰᱮ ᱵᱚᱱ ᱵᱟᱲᱟᱭ ᱧᱟᱢ ᱮᱫᱟ᱾ ᱢᱮᱱᱮᱫ ᱠᱟᱱᱟ ᱡᱮᱥᱟᱭᱟ ᱱᱟᱵᱤ ᱨᱮᱭᱟᱜ ᱯᱩᱛᱷᱤ, ᱚᱱᱟ ᱨᱮᱭᱟᱜ 40 ᱦᱟᱹᱴᱤᱧ ᱟᱨ ᱚᱱᱟ ᱨᱮᱭᱟᱜ 7 ᱟᱨ 8 ᱠᱟᱹᱞᱤ ᱨᱮ ᱱᱚᱝᱠᱟ ᱚᱞ ᱠᱟᱱᱟ, "ᱜᱷᱟᱥ ᱫᱚ ᱨᱚᱦᱚᱲᱚᱜ ᱠᱟᱱᱟ, ᱨᱚᱦᱚᱲᱚᱜᱼᱟ ᱟᱨ ᱵᱟᱦᱟ ᱦᱚᱸ ᱧᱩᱨᱩᱜᱼᱟ᱾ ᱜᱷᱟᱥ ᱦᱚᱸ ᱨᱚᱦᱚᱲᱚᱜᱼᱟ ᱟᱨ ᱵᱟᱦᱟ ᱦᱚᱸ ᱧᱩᱨᱩᱜᱼᱟ᱾ ᱯᱨᱚᱵᱷᱩ ᱤᱥᱥᱚᱨᱟᱜ ᱥᱟᱦᱮᱫ ᱚᱱᱟ ᱨᱮᱭᱮ ᱚᱝ ᱞᱮᱨᱮ, ᱥᱟᱹᱨᱤᱜᱮ ᱢᱟᱱᱣᱟ ᱫᱚ ᱜᱷᱟᱥ ᱞᱮᱠᱟ ᱠᱟᱱᱟ ᱠᱚ᱾ ᱢᱟᱱᱣᱟ ᱫᱚ ᱪᱮᱫ ᱞᱮᱠᱟ ᱠᱟᱱᱟ ᱠᱚ? ᱜᱷᱟᱥ ᱞᱮᱠᱟ ᱠᱟᱱᱟ ᱠᱚ᱾ ᱟᱵᱚᱣᱟᱜ ᱚᱥᱛᱤᱛᱣᱚ, ᱟᱵᱚᱣᱟᱜ ᱱᱚᱣᱟ ᱫᱷᱟᱹᱨᱛᱤ ᱨᱮ ᱚᱠᱟᱴᱟᱜ ᱦᱚᱲᱢᱚ ᱢᱮᱱᱟᱜ ᱛᱟᱵᱚᱱ, ᱱᱚᱣᱟᱴᱟᱜ ᱦᱚᱲᱢᱚ, ᱱᱚᱣᱟ ᱫᱚ ᱜᱷᱟᱥ ᱞᱮᱠᱟ ᱠᱟᱱᱟ᱾ ᱡᱟᱭᱡᱩᱜᱽ ᱦᱟᱹᱵᱤᱡ ᱫᱚ ᱵᱟᱝ ᱛᱟᱦᱮᱱᱟ᱾ ᱜᱷᱟᱥ ᱫᱚ ᱨᱚᱦᱚᱲᱚᱜᱼᱟ ᱟᱨ ᱵᱟᱦᱟ ᱫᱚ ᱧᱩᱨᱩᱜᱼᱟ, ᱢᱮᱱᱠᱷᱟᱱ ᱟᱵᱚᱨᱮᱱ ᱯᱨᱚᱵᱷᱩ ᱤᱥᱥᱚᱨᱟᱜ ᱠᱟᱛᱷᱟ ᱫᱚ ᱡᱟᱭᱡᱩᱜᱽ ᱛᱟᱦᱮᱸ ᱟᱠᱟᱱ ᱛᱟᱦᱮᱱ ᱠᱟᱱᱟ᱾ ᱪᱮᱫᱟᱜ Hope for Santhal ᱨᱮᱭᱟᱜ ᱪᱮᱱᱮᱞ ᱨᱮ ᱤᱥᱥᱚᱨᱟᱜ ᱠᱟᱛᱷᱟ ᱯᱩᱥᱴᱟᱹᱣ ᱛᱮ ᱵᱩᱡᱷᱟᱹᱣ ᱦᱚᱪᱚ ᱯᱮ ᱞᱟᱹᱜᱤᱫ ᱱᱚᱰᱮ ᱨᱮᱠᱚᱨᱰᱤᱝ ᱦᱩᱭᱩᱜ ᱠᱟᱱᱟ ᱥᱮ ᱱᱚᱣᱟ ᱠᱟᱛᱷᱟ ᱠᱚ ᱵᱚᱱ ᱟᱸᱡᱚᱢ ᱫᱟ, ᱪᱮᱪᱮᱫ ᱠᱟᱱᱟ ᱵᱚᱱ? ᱠᱟᱨᱚᱱ ᱫᱚ ᱱᱤᱭᱟᱹ ᱠᱟᱱᱟ, ᱟᱵᱚᱣᱟᱜ ᱦᱚᱲᱢᱚ ᱫᱚ ᱢᱤᱞᱟᱹᱜᱼᱟ ᱦᱟᱥᱟ ᱨᱮ, ᱢᱮᱱᱠᱷᱟᱱ ᱱᱚᱣᱟ ᱦᱚᱲᱢᱚ ᱨᱮ ᱚᱠᱟᱴᱟᱜ ᱢᱚᱱᱮ ᱛᱟᱦᱮᱸ ᱠᱟᱱ, ᱚᱠᱟᱴᱟᱜ ᱚᱱᱛᱚᱨ ᱦᱮᱱᱟᱜ, ᱚᱱᱟ ᱚᱱᱛᱚᱨ ᱛᱤᱱᱟᱹᱜ ᱵᱟᱹᱲᱛᱤ ᱤᱥᱚᱨᱟᱜ ᱠᱟᱛᱷᱟᱭ ᱟᱛᱟᱝᱟ, ᱛᱤᱱᱟᱹᱜ ᱵᱟᱹᱲᱛᱤ ᱠᱟᱛᱷᱟᱭ ᱟᱸᱜᱚᱪᱟ, ᱫᱚᱦᱚᱭᱟ, ᱚᱱᱟ ᱫᱚ ᱡᱟᱭᱡᱩᱜᱽ ᱦᱟᱹᱵᱤᱡ ᱛᱟᱦᱮᱱᱟ᱾ ᱟᱨ ᱚᱱᱟ ᱜᱮ ᱱᱟᱣᱟ ᱡᱤᱭᱚᱱ ᱛᱤᱨᱮ ᱛᱟᱦᱮᱱ ᱛᱟᱵᱚᱱᱟ, ᱚᱱᱟ ᱡᱤᱭᱚᱱ ᱨᱮᱵᱚᱱ ᱤᱫᱤ ᱛᱚᱨᱟᱭᱟ᱾ ᱮᱱᱛᱮ ᱟᱵᱚ ᱫᱚ ᱟᱹᱰᱤ ᱩᱥᱟᱹᱨᱟ ᱜᱮ ᱱᱚᱣᱟ ᱫᱷᱟᱹᱨᱛᱤ ᱵᱚᱱ ᱵᱟᱹᱜᱤᱭᱟᱜ ᱞᱟᱹᱜᱤᱫ, ᱟᱨ ᱛᱤᱨᱮ ᱱᱚᱣᱟ ᱠᱚ ᱦᱩᱭᱩᱜᱼᱟ, ᱛᱚᱵᱮ ᱢᱩᱪᱟᱹᱫ ᱨᱮ ᱵᱟᱨᱭᱟ ᱡᱟᱭᱜᱟ ᱜᱮ ᱦᱮᱱᱟᱜᱼᱟ, ᱚᱠᱟ ᱴᱷᱮᱡ ᱛᱟᱦᱮᱱ ᱦᱩᱭᱩᱜ ᱛᱟᱵᱚᱱᱟ᱾ ᱢᱤᱫᱴᱮᱡ ᱫᱚ ᱥᱮᱨᱢᱟ ᱠᱟᱱᱟ, ᱢᱤᱫᱴᱮᱡ ᱫᱚ ᱱᱚᱨᱚᱠ ᱦᱮᱱᱟᱜᱼᱟ, ᱚᱸᱰᱮ ᱜᱮᱵᱚᱱ ᱛᱟᱦᱮᱱᱟ᱾ ᱟᱨ ᱚᱱᱟ ᱤᱭᱟᱹᱛᱮ ᱱᱚᱣᱟ ᱵᱟᱰᱟᱭ ᱫᱚ ᱟᱹᱰᱤ ᱛᱮᱫ ᱜᱮ ᱡᱟᱹᱨᱩᱲᱟ, ᱡᱮ ᱟᱢ ᱱᱚᱣᱟᱢ ᱵᱟᱰᱟᱭ ᱥᱮ ᱤᱧ ᱦᱚᱸ ᱚᱱᱟ ᱡᱤᱱᱤᱥᱤᱧ ᱵᱟᱰᱟᱭ ᱡᱮ ᱟᱯᱱᱟᱨᱟᱜ ᱡᱤᱭᱚᱱ ᱞᱟᱹᱜᱤᱫ ᱛᱮ ᱤᱧ ᱫᱚ ᱢᱩᱪᱟᱹᱫ ᱨᱮ ᱚᱠᱟ ᱴᱷᱮᱱ ᱤᱧ ᱥᱮᱴᱮᱨᱚᱜᱼᱟ᱾ ᱤᱥᱚᱨᱟᱜ ᱠᱟᱛᱷᱟ ᱟᱵᱚᱭ ᱪᱮᱫ ᱟᱵᱚᱱ ᱠᱟᱱᱟ, ᱟᱨ ᱱᱚᱣᱟ ᱫᱚ ᱟᱹᱰᱤ ᱡᱟᱹᱨᱩᱲ ᱠᱩᱠᱞᱤ ᱨᱮᱭᱟᱜ ᱠᱟᱱᱟ᱾ ᱯᱨᱚᱵᱷᱩ ᱡᱤᱥᱩ ᱢᱟᱹᱥᱤ ᱟᱵᱚᱭ ᱜᱚᱲᱚ ᱟᱵᱚᱱ ᱞᱟᱹᱜᱤᱫ ᱱᱚᱣᱟ ᱫᱷᱟᱹᱨᱛᱤ ᱨᱮᱭᱟᱜ ᱡᱤᱭᱚᱱ ᱨᱮ ᱛᱟᱲᱟᱢ ᱞᱟᱹᱜᱤᱫ ᱛᱮ ᱵᱟᱨ ᱨᱚᱠᱚᱢ ᱡᱟᱭᱜᱟ ᱦᱮᱱᱟᱜᱼᱟ, ᱵᱟᱨ ᱨᱚᱠᱚᱢ ᱞᱮᱠᱟᱱᱟᱜ, ᱩᱫᱩᱜ ᱦᱚᱨ ᱢᱮᱱᱟᱜ ᱛᱟᱵᱚᱱᱟ᱾ ᱢᱤᱫᱴᱮᱡ ᱫᱚ ᱯᱨᱚᱵᱷᱩ ᱡᱤᱥᱩ ᱢᱟᱹᱥᱤ ᱱᱚᱰᱮ ᱪᱮᱫ ᱞᱮᱠᱟᱛᱮ ᱜᱟᱞᱢᱟᱨᱟᱣ ᱟᱵᱚᱱ ᱠᱟᱱᱟᱭ ᱡᱮ ᱱᱚᱣᱟ ᱡᱤᱭᱚᱱ ᱨᱮᱫᱚ ᱥᱚᱢᱵᱷᱟᱣᱱᱟ ᱦᱮᱱᱟᱜᱼᱟ, ᱱᱚᱣᱟ ᱡᱤᱭᱚᱱ ᱨᱮᱫᱚ ᱢᱤᱫᱴᱮᱡ ᱚᱱᱠᱟᱱᱟᱜ ᱫᱤᱥᱟ ᱢᱮᱱᱟᱜᱼᱟ, ᱢᱤᱫᱴᱮᱡ ᱩᱫᱩᱜ ᱞᱟᱹᱜᱤᱫ ᱚᱱᱠᱟᱱᱟᱜ ᱡᱟᱭᱜᱟ ᱢᱮᱱᱟᱜᱼᱟ, ᱵᱟᱨ ᱨᱚᱠᱚᱢᱟᱜ ᱫᱤᱥᱟ ᱦᱮᱱᱟᱜᱼᱟ᱾ ᱵᱟᱨ ᱨᱚᱠᱚᱢᱟᱜ ᱰᱟᱦᱟᱨ ᱵᱚᱱ ᱢᱮᱱ ᱫᱟᱲᱮᱭᱟᱜᱼᱟ, ᱥᱮ ᱵᱟᱨ ᱞᱮᱠᱟᱱ ᱡᱟᱭᱜᱟ ᱨᱮᱵᱚᱱ ᱞᱟᱦᱟ ᱫᱟᱲᱮᱭᱟᱜᱼᱟ᱾ ᱟᱨ ᱚᱱᱟ ᱨᱮᱫᱚ ᱡᱟᱦᱟᱸᱭ ᱜᱮᱠᱚ ᱛᱟᱲᱟᱢ ᱫᱟᱲᱮᱭᱟᱜᱼᱟ᱾ ᱱᱚᱣᱟ ᱫᱷᱟᱹᱨᱛᱤ ᱨᱮ ᱟᱹᱰᱤ ᱩᱛᱟᱹᱨ ᱦᱚᱲ ᱢᱮᱱᱟᱜ ᱠᱚᱣᱟ, ᱩᱱᱠᱩ ᱴᱷᱮᱡ ᱥᱚᱞᱦᱟ ᱦᱩᱭ ᱫᱟᱲᱮᱭᱟᱜᱼᱟ, ᱱᱚᱝᱠᱟ ᱪᱤᱠᱟᱹᱭ ᱢᱮ, ᱦᱟᱝᱠᱟ ᱪᱤᱠᱟᱹᱭ ᱢᱮ, ᱱᱚᱣᱟᱢ ᱪᱤᱠᱟᱹ ᱞᱮᱠᱷᱟᱡ ᱫᱚ ᱵᱷᱟᱜᱮ ᱦᱩᱭᱩᱜᱼᱟ, ᱦᱟᱱᱟᱢ ᱪᱤᱠᱟᱹ ᱞᱮᱠᱷᱟᱡ ᱫᱚ ᱵᱷᱟᱜᱮ ᱦᱩᱭᱩᱜᱼᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱥᱮ ᱤᱥᱥᱚᱨ ᱫᱚ ᱮᱠᱮᱱ ᱵᱟᱨ ᱨᱚᱠᱚᱢᱟᱜ ᱚᱱᱟ ᱚᱠᱟ ᱱᱟᱠᱷᱟᱢ ᱪᱟᱞᱟᱜᱼᱟ, ᱚᱱᱟ ᱱᱟᱠᱷᱟ ᱵᱟᱵᱚᱛ ᱨᱮ ᱜᱟᱞᱢᱟᱨᱟᱜ ᱠᱟᱱᱟ᱾ ᱟᱨ ᱯᱟᱹᱦᱤᱞ ᱚᱠᱟᱴᱟᱜ ᱱᱟᱠᱷᱟ ᱠᱟᱱᱟ, ᱯᱟᱹᱦᱤᱞ ᱚᱠᱟᱴᱟᱜ ᱢᱮᱱᱮᱫ ᱠᱟᱱ, ᱚᱱᱟ ᱫᱚ ᱠᱟᱱᱟ ᱩᱥᱟᱨ ᱦᱚᱨ᱾ ᱟᱨ ᱫᱚᱥᱟᱨᱟᱜ ᱚᱠᱟᱴᱟᱜ ᱢᱮᱱ ᱡᱚᱝ ᱠᱟᱱᱟᱭ, ᱚᱱᱟ ᱫᱚ ᱠᱟᱱᱟ ᱥᱟᱠᱲᱟ ᱦᱚᱨ, ᱥᱟᱠᱲᱟ ᱦᱚᱨ᱾ ᱟᱫᱚ ᱛᱮᱦᱮᱧ ᱫᱚ ᱱᱮᱰᱮ ᱦᱟᱹᱵᱤᱡ ᱜᱮ ᱤᱧ, ᱱᱚᱣᱟ ᱚᱫᱽᱫᱷᱭᱟᱭᱚᱱ ᱫᱚᱧ ᱤᱫᱤᱭᱮᱫᱟ᱾ ᱱᱚᱣᱟ ᱠᱷᱚᱱ ᱞᱟᱦᱟ ᱱᱟᱦᱟᱜ ᱫᱟᱨᱟᱭ ᱫᱚᱢᱟᱜ ᱪᱤᱴᱤ ᱨᱮ ᱪᱮᱫ ᱠᱟᱱᱟ ᱩᱥᱟᱨ ᱦᱚᱨ, ᱪᱮᱫ ᱞᱮᱠᱟᱛᱮ ᱟᱵᱚ ᱩᱥᱟᱨ ᱦᱚᱨ ᱨᱮ ᱢᱮᱱᱟᱜ ᱵᱚᱱᱟ, ᱪᱮᱫ ᱞᱮᱠᱟᱛᱮ ᱥᱟᱠᱲᱟ ᱦᱚᱨ ᱨᱮ ᱢᱮᱱᱟᱜ ᱵᱚᱱᱟ, ᱚᱠᱚᱭ ᱠᱚ ᱥᱟᱠᱲᱟ ᱦᱚᱨ ᱨᱮ ᱢᱮᱱᱟᱜ ᱠᱚᱣᱟ, ᱚᱠᱚᱭ ᱠᱚ ᱩᱥᱟᱨ ᱦᱚᱨ ᱨᱮ ᱢᱮᱱᱟᱜ ᱠᱚᱣᱟ, ᱚᱱᱟ ᱵᱟᱵᱚᱛ ᱨᱮᱵᱚᱱ ᱜᱟᱞᱢᱟᱨᱟᱣᱟ᱾ ᱤᱥᱚᱨ ᱵᱟᱵᱟ ᱱᱤᱭᱟᱹ ᱦᱩᱰᱤᱧ ᱯᱚᱨᱤᱪᱚᱭ ᱛᱮ ᱟᱵᱚᱭ ᱜᱚᱲᱚ ᱟᱵᱚᱱ ᱢᱟ ᱟᱨ ᱟᱵᱚᱣᱟᱜ ᱡᱤᱭᱚᱱ ᱵᱟᱵᱚᱛ ᱨᱮᱵᱚᱱ ᱦᱩᱫᱤᱥ ᱧᱟᱢ ᱡᱮ ᱤᱥᱚᱨ ᱚᱠᱟᱴᱟᱜ ᱡᱤᱭᱚᱱ ᱟᱵᱚᱭ ᱮᱢ ᱟᱠᱟᱫ ᱵᱚᱱ, ᱚᱱᱟ ᱫᱚ ᱛᱷᱚᱲᱟ ᱫᱤᱱ ᱞᱟᱹᱜᱤᱫ ᱠᱟᱱᱟ, ᱠᱩᱪ ᱥᱚᱢᱚᱭ ᱞᱟᱹᱜᱤᱫ ᱠᱟᱱᱟ᱾ ᱟᱨ ᱱᱚᱣᱟ ᱡᱤᱭᱚᱱ ᱫᱚ ᱟᱹᱰᱤ ᱫᱟᱢᱟᱱᱟᱜ ᱠᱟᱱᱟ᱾ ᱮᱱᱛᱮ ᱱᱚᱣᱟ ᱛᱷᱚᱲᱟ ᱥᱚᱢᱚᱭ ᱨᱮ ᱚᱠᱟ ᱠᱚ ᱡᱤᱱᱤᱥ ᱤᱧ ᱪᱤᱠᱟᱭᱮᱫ ᱠᱟᱱ, ᱚᱱᱟ ᱛᱮᱜᱮ ᱱᱚᱣᱟ ᱫᱚ ᱱᱤᱴᱚᱜ ᱠᱟᱱᱟ ᱥᱮ ᱱᱚᱣᱟ ᱜᱚᱴᱟᱜ ᱠᱟᱱᱟ ᱡᱮ ᱱᱚᱣᱟ ᱫᱷᱟᱹᱨᱛᱤ ᱨᱮᱱᱟᱜ ᱡᱤᱭᱚᱱ ᱵᱟᱫ ᱚᱠᱟᱴᱟᱜ ᱡᱟᱭᱡᱩᱜᱽ ᱡᱤᱭᱚᱱ ᱨᱮᱱᱟᱜ ᱡᱟᱭᱜᱟ ᱠᱟᱱᱟ, ᱚᱱᱟ ᱡᱟᱭᱜᱟ ᱨᱮ ᱪᱟᱞᱟᱜ ᱞᱟᱹᱜᱤᱫ ᱛᱮ ᱱᱚᱰᱮ ᱜᱮ ᱚᱱᱟ ᱫᱚ, ᱚᱱᱟ ᱨᱮᱭᱟᱜ ᱥᱟᱱᱟᱢ ᱠᱟᱹᱢᱤ ᱠᱚᱫᱚ ᱵᱮᱱᱟᱜ ᱠᱟᱱᱟ᱾ ᱤᱥᱚᱨ ᱵᱟᱵᱟ ᱟᱵᱚᱭ ᱜᱚᱲᱚ ᱟᱵᱚᱱ ᱢᱟ᱾ ᱫᱮᱞᱟ ᱵᱚᱱ ᱠᱚᱭᱟ, ᱡᱮᱢᱚᱱ ᱤᱥᱚᱨ ᱵᱟᱵᱟ ᱟᱵᱚᱭ ᱟᱹᱭᱩᱨ ᱵᱚᱱ ᱟᱨ ᱜᱚᱲᱚ ᱟᱵᱚᱱ, ᱡᱮᱢᱚᱱ ᱩᱱᱤᱭᱟᱜ ᱥᱟᱱᱟ ᱞᱮᱠᱟᱛᱮ ᱡᱤᱭᱚᱱ ᱵᱚᱱ ᱠᱷᱮᱢᱟᱣ ᱟᱨ ᱵᱚᱱ ᱟᱴᱠᱟᱨ ᱧᱟᱢ ᱡᱮ ᱦᱮᱸ, ᱤᱧᱟᱹᱜ ᱡᱤᱭᱚᱱ ᱫᱚ ᱱᱚᱣᱟ ᱫᱷᱟᱹᱨᱛᱤ ᱨᱮᱭᱟᱜ ᱛᱷᱚᱲᱟ ᱫᱤᱱ ᱨᱮᱭᱟᱜ ᱠᱟᱱᱟ ᱟᱨ ᱚᱱᱟ ᱦᱚᱸ ᱠᱚᱥᱴᱚ ᱛᱮ ᱯᱮᱨᱮᱡ ᱜᱮᱭᱟ᱾ ᱚᱱᱟ ᱠᱚ ᱡᱤᱱᱤᱥ ᱡᱮᱢᱚᱱ ᱞᱮ ᱵᱩᱡᱷᱟᱹᱣ ᱧᱟᱢ ᱟᱨ ᱚᱱᱠᱟ ᱞᱮᱠᱟᱛᱮ ᱡᱮᱢᱚᱱ ᱱᱚᱣᱟ ᱫᱷᱟᱹᱨᱛᱤ ᱨᱮ ᱡᱤᱭᱚᱱ ᱵᱚᱱ ᱠᱷᱮᱢᱟᱣ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱥᱚᱨ, ᱟᱨ ᱢᱤᱫ ᱫᱚᱢ ᱱᱚᱣᱟ ᱠᱚ ᱠᱟᱛᱷᱟ ᱟᱸᱡᱚᱢ ᱠᱟᱛᱮ ᱟᱢᱟᱜ ᱛᱤᱨᱮ ᱟᱞᱮ ᱡᱚᱛᱚ ᱦᱚᱲ ᱞᱮ ᱡᱤᱢᱟᱹᱜ ᱠᱟᱱᱟ ᱟᱨ ᱞᱮ ᱵᱩᱡᱷᱟᱹᱣ ᱧᱟᱢᱮᱫ ᱠᱟᱱᱟ ᱡᱮ ᱟᱞᱮᱭᱟᱜ ᱡᱤᱭᱚᱱ ᱠᱚᱫᱚ ᱟᱢ ᱱᱚᱣᱟ ᱫᱷᱟᱹᱨᱛᱤ ᱨᱮ ᱛᱷᱚᱲᱟ ᱫᱤᱱ ᱞᱟᱹᱜᱤᱫ ᱜᱮᱢ ᱮᱢ ᱟᱠᱟᱱᱟ, ᱢᱮᱱᱠᱷᱟᱱ ᱱᱚᱣᱟ ᱛᱷᱚᱲᱟ ᱫᱤᱱ ᱵᱷᱤᱛᱨᱤ ᱨᱮᱜᱮ ᱯᱨᱚᱵᱷᱩ ᱡᱟᱦᱟᱱᱟᱜ ᱜᱮᱞᱮ ᱪᱤᱠᱟᱭᱮᱫ ᱠᱟᱱ, ᱱᱚᱝᱠᱟᱱᱟᱜ ᱡᱤᱱᱤᱥ ᱠᱚᱞᱮ ᱪᱤᱠᱟ ᱫᱟᱲᱮᱭᱟᱜᱼᱟ, ᱚᱠᱟᱴᱟᱜ ᱛᱮ ᱯᱨᱚᱵᱷᱩ ᱡᱟᱭᱡᱩᱜᱽ ᱡᱤᱭᱚᱱ, ᱚᱠᱟᱴᱟᱜ ᱫᱚ ᱯᱨᱚᱵᱷᱩ ᱥᱤᱨᱢᱟ ᱨᱟᱡᱽ ᱨᱮᱱᱟᱜ ᱡᱤᱭᱚᱱ ᱠᱟᱱ, ᱚᱱᱟ ᱥᱮᱫ ᱞᱮ ᱥᱮᱴᱮᱨ ᱫᱟᱲᱮᱭᱟᱜᱼᱟ᱾ ᱚᱱᱟ ᱨᱮ ᱞᱟᱹᱜᱤᱫ ᱛᱮ ᱪᱮᱫ ᱪᱮᱫ ᱠᱚ ᱪᱤᱠᱟᱭ ᱦᱩᱭᱩᱜ ᱛᱟᱞᱮᱭᱟ, ᱚᱱᱟ ᱠᱚ ᱪᱮᱫ ᱨᱮ ᱟᱞᱮᱢ ᱜᱚᱲᱚ ᱞᱮᱭᱟ ᱯᱨᱚᱵᱷᱩ᱾ ᱵᱟᱹᱲᱛᱤ ᱪᱮᱫ ᱤᱧ ᱠᱚᱭᱟ ᱯᱨᱚᱵᱷᱩ? ᱛᱤᱦᱤᱧ ᱚᱠᱟ ᱠᱚ ᱠᱟᱛᱷᱟ ᱠᱚᱞᱮ ᱯᱟᱲᱦᱟᱣ ᱠᱮ, ᱚᱠᱟ ᱠᱚ ᱵᱟᱭᱵᱮᱞ ᱠᱷᱚᱱ ᱣᱚᱪᱚᱱ ᱠᱚᱞᱮ ᱧᱮᱞ ᱠᱮ, ᱚᱱᱟ ᱠᱚᱢ ᱵᱷᱚᱨᱟᱜᱼᱟ ᱟᱨᱮᱢ ᱜᱚᱲᱚ ᱞᱮᱭᱟ, ᱡᱮᱢᱚᱱ ᱯᱨᱚᱵᱷᱩ ᱱᱤᱭᱟᱹ ᱠᱚ ᱠᱟᱛᱷᱟ ᱡᱟᱣ ᱜᱮᱞᱮ ᱫᱤᱥᱟᱹ ᱫᱚᱦᱚ ᱫᱟᱲᱮᱭᱟᱜ᱾ ᱟᱞᱮ ᱡᱚᱛᱚ ᱦᱚᱲ ᱯᱨᱚᱵᱷᱩ ᱟᱢᱟᱜ ᱛᱤᱨᱮᱞᱮ ᱡᱤᱢᱟᱹᱜ ᱠᱟᱱᱟ, ᱠᱚᱭᱮᱜ ᱠᱟᱱᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ᱾ ᱟᱢᱮᱱ᱾ ᱡᱚᱛᱚ ᱠᱚ ᱡᱤᱥᱩ ᱢᱟᱨᱟᱝ, ᱤᱥᱥᱚᱨ ᱵᱟᱵᱟ ᱟᱯᱮ ᱡᱚᱛᱚ ᱦᱚᱲᱮ ᱵᱷᱚᱨ ᱟᱯᱮ ᱢᱟ᱾ ᱡᱟᱦᱟᱸᱭ ᱦᱟᱹᱥᱩ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾